ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱩᱨᱩᱞᱤᱭᱟᱹ ᱦᱚᱱᱚᱛ ᱨᱮᱱᱟᱜ ᱵᱟᱜᱽᱢᱩᱱᱰᱤ ᱵᱚᱱᱚᱛ ᱟᱡᱚᱫᱤᱭᱟᱹ ᱵᱩᱨᱩ ᱪᱮᱛᱟᱱ ᱨᱮᱱᱟᱜ ᱴᱷᱩᱲᱜᱟᱹ ᱯᱨᱚᱡᱮᱠᱴ ᱛᱮᱦᱮᱧ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱯᱟᱦᱴᱟ ᱠᱷᱚᱱ ᱠᱚ ᱵᱚᱱᱫ ᱠᱮᱫᱟ ᱯᱩᱞᱤᱥ ᱯᱨᱚᱥᱟᱥᱚᱱᱟᱜ ᱜᱚᱲᱚ ᱛᱮ᱾ ᱥᱮᱫᱟᱭ ᱠᱷᱚᱱ ᱜᱮ ᱥᱟᱱᱛᱟᱲ ᱥᱚᱢᱟᱡᱽ ᱨᱮᱱ ᱦᱚᱲ ᱠᱚᱫᱚ ᱥᱮᱸᱫᱽᱨᱟ ᱠᱟᱨᱠᱟ ᱧᱩᱛᱩᱢ ᱛᱮ ᱟᱡᱚᱫᱤᱭᱟᱹ ᱵᱩᱨᱩ ᱠᱚᱫᱚ ᱠᱚ ᱪᱟᱞᱟᱣ ᱦᱤᱡᱩᱜ ᱠᱟᱱ ᱜᱮᱭᱟ᱾ ᱪᱮᱫᱟᱜ ᱥᱮ ᱟᱡᱚᱫᱤᱭᱟᱹ ᱵᱩᱨᱩ ᱨᱮᱫᱚ ᱥᱚᱛ ᱵᱚᱸᱜᱟ ᱵᱩᱨᱩ ᱛᱷᱟᱱ, ᱥᱩᱛᱟᱹᱱ ᱴᱟᱺᱰᱤ ᱞᱮᱠᱟᱱ ᱟᱭᱢᱟ ᱵᱚᱸᱜᱟ ᱵᱩᱨᱩ ᱛᱷᱟᱱ ᱜᱮ ᱱᱤᱛ ᱨᱮᱦᱚᱸ ᱥᱚᱛ ᱜᱮ ᱢᱮᱱᱟᱜᱼᱟ᱾ ᱚᱱᱟ ᱠᱷᱟᱹᱛᱤᱨ ᱜᱮ ᱥᱟᱱᱛᱟᱲ ᱥᱚᱢᱟᱡᱽ ᱨᱮᱱ ᱦᱚᱲ ᱠᱚᱫᱚ ᱥᱮᱨᱢᱟᱠᱤᱭᱟᱹ ᱯᱟᱨᱟᱵᱽ ᱯᱩᱱᱟᱹᱭ ᱞᱟᱥᱟᱲᱦᱮᱫ ᱛᱮ ᱟᱡᱚᱫᱤᱭᱟᱹ ᱵᱩᱨᱩ ᱦᱤᱨᱤ ᱫᱚᱠᱚ ᱪᱟᱞᱟᱜ ᱜᱮᱭᱟ᱾ ᱟᱨ ᱱᱚᱣᱟ ᱟᱡᱚᱫᱤᱭᱟᱹ ᱵᱩᱨᱩ ᱜᱮ ᱛᱮᱦᱮᱧ ᱱᱤᱞᱟᱢ ᱨᱮᱱᱟᱜ ᱠᱩᱨᱩᱢᱩᱴᱩ ᱨᱮ ᱳᱭᱮᱥᱴ ᱵᱮᱝᱜᱚᱞ ᱨᱮᱱ ᱥᱚᱨᱠᱟᱨ ᱪᱷᱩᱴᱟᱹᱣ ᱢᱮᱱᱟᱭᱟ, ᱡᱟᱦᱟᱸ ᱫᱚ 2006 ᱯᱷᱚᱨᱮᱥᱴ ᱞᱚ ᱵᱤᱨᱩᱫᱽ ᱨᱮ ᱢᱤᱫ ᱯᱚᱨᱛᱚᱱᱮ ᱡᱟᱹᱨᱤ ᱟᱠᱟᱫᱼᱟ ᱴᱷᱩᱲᱜᱟᱹ ᱯᱨᱚᱡᱮᱠᱴ ᱧᱩᱛᱩᱢ ᱛᱮ᱾ ᱵᱟᱰᱟᱭ ᱠᱟᱱᱟ, ᱠᱤᱪᱷᱩ ᱪᱟᱸᱫᱚ ᱢᱟᱲᱟᱝ ᱜᱮ ᱥᱟᱱᱛᱟᱲ ᱦᱚᱲ ᱠᱚᱣᱟᱜ ᱩᱛᱱᱟᱹᱣ ᱵᱟᱵᱚᱫ ᱛᱮ ᱱᱚᱣᱟ ᱴᱷᱩᱲᱜᱟᱹ ᱯᱨᱚᱡᱮᱠᱴ ᱧᱩᱛᱩᱢ ᱛᱮ ᱢᱤᱫ ᱯᱚᱨᱛᱚᱱ ᱩᱪᱷᱟᱹᱱ ᱥᱚᱫᱚᱨ ᱟᱠᱟᱫᱟᱭ᱾ ᱟᱨ ᱚᱱᱟ ᱯᱚᱨᱛᱚᱱ ᱨᱮᱱᱟᱜ ᱠᱟᱹᱢᱤ ᱦᱚᱨᱟ ᱜᱮ ᱛᱮᱦᱮᱧ ᱯᱩᱨᱩᱞᱤᱭᱟᱹ ᱦᱚᱱᱚᱛ ᱨᱮᱱᱟᱜ ᱵᱟᱜᱽᱢᱩᱱᱰᱤ ᱵᱚᱱᱚᱛ ᱟᱡᱚᱫᱤᱭᱟᱹ ᱵᱩᱨᱩ ᱪᱮᱛᱟᱱ ᱨᱮ ᱮᱛᱚᱦᱚᱵᱚᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱯᱨᱚᱡᱮᱠᱴ ᱫᱚ ᱩᱛᱱᱟᱹᱣ ᱵᱟᱵᱚᱫ ᱛᱮ ᱟᱹᱫᱤᱵᱟᱹᱥᱤ ᱥᱟᱱᱛᱟᱲ ᱦᱚᱲ ᱠᱚᱣᱟᱜ ᱦᱟᱥᱟ ᱵᱷᱤᱴᱟᱹ ᱨᱮᱡ ᱨᱮᱱᱟᱜ ᱯᱚᱨᱛᱚᱱ ᱠᱟᱱᱟ ᱢᱮᱱᱛᱮ ᱟᱹᱫᱤᱵᱟᱹᱥᱤ ᱥᱟᱱᱛᱟᱲ ᱦᱚᱲ ᱠᱚ ᱦᱩᱫᱤᱥ ᱧᱟᱢ ᱠᱮᱫᱟ᱾ বিভিন্ন সংগঠন থেকে, বিভিন্ন মাঝি বাবারা, বিভিন্ন আমার যুবকরা, আমার যারা সংগ্রামী হুলগারিয়ারা আজকে উপস্থিত আছেন, তো তাদের কাছে আমি আশা অনুরোধ করব, এটা নীরব দর্শক নয়। যেরকম ফুটবল খেলায় আমরা অন্তত হাত পা নাড়ি, গোল করার চেষ্টা করে তাদেরকে আমরা উৎসাহ দিই, এখানে আমরা সরকারকে উৎসাহ দিব যে সত্যিকারে যদি উন্নয়ন করতে চায়, তাহলে এখানে যেরকম ট্রাইবেলদের, আদিবাসীদের ঘুঁটি বাটি সমস্ত কিছু কাঁধে নিয়ে পালাতে হয়, এখানে যেমন সমস্ত প্রমোটারি ব্যবস্থা যা আছে, গভর্নমেন্টের এগেনস্টে যারা সব করছে, বেআইনিভাবে দখল করছে, তারা যেন ঘুঁটি বাটি নিয়ে পালায়, এই অনুরোধ রাখবো সারা ভারতবর্ষের যত মানুষের কাছে বা আদিবাসীদের কাছে বা সরকার প্রশাসনের কাছে। ᱚᱱᱟ ᱠᱷᱟᱹᱛᱤᱨ ᱜᱮ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱥᱮᱱ ᱠᱷᱚᱱ ᱴᱷᱩᱲᱜᱟ ᱯᱨᱚᱡᱮᱠᱴ ᱦᱟᱹᱯᱤᱫ ᱵᱟᱠᱷᱨᱟ ᱛᱮ ᱥᱤᱧ ᱧᱤᱫᱟᱹ ᱳᱭᱮᱥᱴ ᱵᱮᱝᱜᱚᱞ ᱯᱚᱱᱚᱛ ᱥᱚᱨᱠᱟᱨ ᱵᱤᱨᱩᱫᱽ ᱨᱮ SDO, BDO, DM office ᱥᱟᱢᱟᱝ ᱨᱮ ᱫᱷᱚᱨᱱᱟ ᱛᱟᱞᱟᱛᱮ ᱵᱮᱣᱨᱟ ᱥᱟᱠᱟᱢ ᱠᱚ ᱮᱢ ᱟᱹᱜᱩᱭᱮᱫᱼᱟ᱾ ᱚᱱᱟ ᱠᱷᱟᱹᱛᱤᱨ ᱜᱮ ᱛᱮᱦᱮᱧ ᱳᱭᱮᱥᱴ ᱵᱮᱝᱜᱚᱞ ᱥᱚᱨᱠᱟᱨ ᱟᱭᱟᱜ ᱴᱷᱩᱲᱜᱟ ᱯᱨᱚᱡᱮᱠᱴ ᱨᱩᱣᱟᱹᱲ ᱦᱟᱛᱟᱣ ᱛᱮ ᱵᱚᱲᱦᱮᱭᱮᱱᱟ᱾ ᱠᱟᱛᱷᱟ ᱞᱮᱠᱟᱛᱮ ᱵᱟᱰᱟᱭ ᱟᱠᱟᱱᱟ, ᱴᱷᱩᱲᱜᱟ ᱯᱨᱚᱡᱮᱠᱴ ᱦᱩᱭ ᱞᱮᱠᱷᱟᱱ ᱟᱭᱢᱟ ᱮᱴᱟᱜ ᱜᱟᱛᱟᱠ ᱨᱮᱱ ᱯᱩᱸᱡᱤᱯᱟᱹᱛᱤ ᱦᱚᱲ ᱠᱚ ᱵᱮᱯᱟᱨ ᱵᱟᱹᱱᱤᱡᱽ ᱠᱟᱛᱮ ᱡᱤᱭᱚᱱ ᱠᱷᱟᱸᱰᱟᱣ ᱨᱮᱱᱟᱜ ᱟᱸᱥ ᱛᱟᱦᱮᱸ ᱠᱟᱱᱟ᱾ ᱢᱮᱱᱠᱷᱟᱱ ᱥᱮᱢᱞᱮᱫ ᱨᱮᱱ ᱟᱹᱜᱩᱣᱟᱱ ᱠᱚᱣᱟᱜ ᱦᱩᱞᱥᱟᱹᱭ ᱛᱮ ᱥᱟᱱᱟᱢ ᱯᱩᱸᱡᱤᱯᱟᱹᱛᱤ ᱠᱚᱣᱟᱜ ᱟᱸᱥ ᱠᱩᱠᱢᱩ ᱛᱮᱦᱮᱧ ᱟᱛᱨᱟ ᱨᱮᱜᱮ ᱛᱟᱦᱮᱸᱭᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞ ᱞᱮᱜᱮ ᱛᱮᱦᱮᱧᱟᱜ ᱟᱨᱦᱚᱸ ᱮᱴᱟᱜ ᱠᱷᱚᱵᱚᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱷᱟᱲᱜᱨᱟᱢ ᱡᱤᱞᱟ ᱯᱟᱨᱜᱟᱱᱟ ᱨᱟᱭᱥᱮᱱ ᱦᱟᱸᱥᱫᱟᱜ ᱟᱸᱫᱮ ᱞᱮᱠᱟᱛᱮ ᱡᱷᱟᱲᱜᱨᱟᱢ ᱦᱚᱱᱚᱛ ᱨᱮᱱᱟᱜ ᱡᱟᱢᱵᱚᱱᱤ ᱵᱚᱱᱚᱛ ᱟᱹᱛᱩ ᱴᱚᱴᱷᱟ ᱠᱚᱨᱮ ᱥᱚᱢᱟᱡᱽ ᱩᱛᱱᱟᱹᱣ ᱵᱟᱵᱚᱛ ᱛᱮ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱴᱷᱟᱶ ᱨᱮᱠᱚ ᱪᱟᱨᱪᱟ ᱠᱮᱫᱟ ᱩᱥᱟᱹᱨᱟ ᱥᱟᱺᱦᱤᱡ ᱥᱟᱱᱛᱟᱞᱤ ᱯᱟᱹᱨᱥᱤ ᱛᱮ ᱥᱮᱪᱮᱫ ᱦᱚᱨᱟ ᱪᱟᱹᱞᱩ ᱥᱟᱶᱛᱮ ᱟᱹᱛᱩ ᱠᱚᱨᱮᱱᱟᱜ ᱡᱟᱦᱮᱨ ᱛᱷᱟᱱ ᱠᱚ ᱵᱟᱧᱪᱟᱣ ᱵᱟᱵᱚᱛ ᱛᱮ᱾ ᱚᱱᱟ ᱞᱮᱠᱟᱛᱮ ᱢᱚᱛᱚ ᱢᱩᱞᱩᱠ ᱨᱮ ᱵᱚᱰᱤ, ᱡᱟᱦᱟᱸ ᱢᱩᱞᱩᱠ ᱢᱟᱨᱮ ᱵᱚᱰᱤ, ᱩᱱᱤ ᱫᱚ ᱵᱟᱭ ᱠᱟᱹᱢᱤᱭᱮᱫ ᱛᱟᱵᱚᱱᱟ᱾ ᱱᱟᱣᱟ ᱠᱟᱨᱛᱮ ᱵᱚᱰᱤ ᱟᱹᱨᱩ ᱯᱷᱮᱨᱟᱣ ᱥᱮ ᱵᱮᱱᱟᱣ ᱦᱩᱭᱩᱜ ᱛᱟᱵᱚᱱᱟ᱾ ᱟᱫᱚ ᱚᱱᱟ ᱞᱮᱠᱟᱛᱮ ᱛᱮᱦᱮᱧ ᱫᱚ ᱦᱟᱸᱜ ᱡᱟᱦᱟᱸ ᱟᱵᱚ ᱯᱚᱱᱚᱛ ᱢᱤᱫᱩᱱ ᱞᱟᱦᱟᱨᱮ ᱟᱵᱚ ᱱᱚᱣᱟ ᱠᱟᱹᱢᱤ ᱦᱚᱨᱟ, ᱡᱟᱦᱟᱸ ᱢᱩᱞᱩᱠ ᱠᱚ ᱚᱥᱟᱨ ᱯᱟᱥᱱᱟᱣ, ᱯᱤᱲ ᱠᱚ ᱚᱥᱟᱨ ᱯᱟᱥᱱᱟᱣ, ᱥᱮ ᱡᱷᱟᱲᱜᱨᱟᱢ ᱡᱮᱞᱟ ᱚᱥᱟᱨ ᱯᱟᱥᱱᱟᱣ ᱯᱩᱨᱟᱹᱯᱩᱨᱤ ᱞᱟᱹᱭ ᱞᱮᱠᱷᱟᱱ, ᱟᱫᱚ ᱚᱱᱟ ᱡᱷᱟᱲᱜᱨᱟᱢ ᱡᱮᱞᱟ ᱟᱯᱟᱱ ᱟᱹᱯᱤᱱ ᱞᱮᱠᱟᱛᱮ ᱟᱡ ᱞᱮᱠᱟᱛᱮ ᱠᱟᱹᱢᱤᱭᱮᱫᱟᱭ᱾ ᱛᱮᱦᱮᱧ ᱫᱚ ᱢᱚᱛᱚ ᱢᱩᱞᱩᱠ ᱨᱮ ᱚᱱᱟ ᱠᱚ ᱜᱟᱞᱢᱟᱨᱟᱣ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱨᱮᱱᱟᱜ ᱠᱷᱚᱲᱤᱥᱳᱞ ᱟᱹᱛᱩ ᱨᱮ ᱟᱥᱮᱠᱟ ᱪᱟᱸᱜᱟ ᱚᱯᱷᱤᱥ ᱵᱮᱨᱮᱫ ᱠᱟᱛᱮ ᱡᱟᱣ ᱦᱟᱯᱛᱟ ᱥᱤᱸᱜᱮ ᱢᱟᱦᱟ ᱦᱤᱞᱳᱜ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮ ᱥᱮᱪᱮᱫ ᱦᱚᱨᱟ ᱪᱟᱞᱟᱜ ᱠᱟᱱᱟ᱾ ᱢᱮᱱᱫᱚ 2025 ᱥᱟᱹᱦᱤᱛ ᱢᱩᱫᱽᱨᱮ ᱥᱟᱱᱟᱢ ᱯᱟᱹᱴᱷᱩᱣᱟᱹ ᱠᱚ ᱡᱟᱛᱮ ᱚᱞᱪᱤᱠᱤ ᱠᱚ ᱥᱮᱬᱟᱭ ᱢᱟ, ᱚᱱᱟ ᱵᱟᱵᱚᱛ ᱛᱮᱜᱮ ᱩᱱᱠᱩ ᱯᱟᱹᱣᱲᱤ ᱠᱚ ᱞᱟᱦᱟ ᱟᱠᱟᱫᱟ᱾ ᱱᱤᱛ ᱫᱚ ᱱᱟᱦᱟᱜ ᱵᱚᱱ ᱥᱮᱴᱮᱨ ᱟᱠᱟᱱᱟ ᱱᱟᱦᱟᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ, ᱟᱨ ᱱᱚᱣᱟ ᱫᱚ ᱱᱟᱦᱟᱜ ᱠᱷᱚᱰᱤᱥᱚᱲ ᱟᱹᱛᱩ ᱛᱮᱵᱚᱱ ᱥᱮᱴᱮᱨ ᱟᱠᱟᱱᱟ᱾ ᱱᱚᱰᱮ ᱫᱚ ᱱᱟᱦᱟᱜ ᱢᱤᱫ ᱵᱨᱟᱧᱪ ᱟᱥᱮᱠᱟ, ᱢᱮᱱᱫᱚ ᱱᱟᱦᱟᱜ ᱪᱟᱸᱜᱟ ᱟᱥᱮᱠᱟ ᱢᱮᱱᱟᱜᱼᱟ, ᱱᱚᱰᱮ ᱫᱚ ᱱᱟᱦᱟᱜ ᱢᱮᱱᱟᱜᱼᱟ᱾ ᱱᱩᱠᱩ ᱠᱚ ᱱᱟᱦᱟᱜ ᱵᱚᱱ ᱧᱮᱞᱮᱫ ᱠᱚᱣᱟ, ᱱᱩᱠᱩ ᱪᱮᱛᱮᱫᱤᱭᱟᱹ, ᱱᱩᱠᱩ ᱠᱚᱫᱚ ᱱᱟᱦᱟᱜ ᱪᱮᱛᱮᱫᱤᱭᱟᱹ ᱠᱟᱱᱟ᱾ ᱱᱩᱠᱩ ᱫᱚ ᱱᱟᱦᱟᱜ ᱱᱤᱱᱟᱹᱜ ᱜᱮ ᱱᱟᱦᱟᱜ ᱟᱫᱚ ᱤᱛᱩᱱ ᱟᱥᱲᱟ ᱱᱟᱦᱟᱜ ᱠᱚ ᱪᱟᱞᱟᱣ ᱠᱟᱱᱟ, ᱟᱨ ᱱᱩᱠᱩ ᱫᱚ ᱱᱟᱦᱟᱜ ᱡᱷᱚᱛᱚ ᱠᱟᱹᱢᱤᱭᱟᱹ ᱠᱟᱱᱟ ᱠᱚ, ᱱᱚᱰᱮᱱ ᱠᱚ ᱱᱟᱦᱟᱜ ᱠᱟᱹᱢᱤᱭᱟᱹ ᱠᱟᱱᱟ ᱠᱚ᱾ ᱟᱫᱚ ᱱᱩᱠᱩ ᱠᱟᱹᱢᱤᱭᱟᱹ ᱠᱚ ᱵᱷᱤᱛᱤᱨ ᱨᱮ ᱱᱟᱦᱟᱜ, ᱟᱫᱚ ᱱᱚᱰᱮ ᱪᱮᱫ ᱠᱷᱟᱹᱛᱤᱨ ᱠᱚ ᱵᱮᱨᱮᱫ ᱠᱮᱜᱼᱟ, ᱪᱟᱸᱜᱟ ᱟᱥᱮᱠᱟ ᱪᱮᱫ ᱵᱮᱨᱮᱫ ᱠᱟᱛᱮ ᱪᱮᱫ ᱦᱩᱭᱩᱜᱼᱟ, ᱪᱮᱫ ᱵᱟᱝᱟ, ᱚᱱᱟ ᱠᱚ ᱵᱟᱵᱚᱫ ᱛᱮ ᱱᱩᱠᱩ ᱱᱟᱦᱟᱜ ᱵᱚᱱ ᱠᱩᱞᱤ ᱠᱚᱣᱟ ᱱᱤᱛᱚᱜ ᱫᱚ ᱱᱟᱦᱟᱜ᱾ ᱱᱚᱰᱮᱱ ᱠᱤᱱ ᱱᱟᱦᱟᱜ ᱯᱨᱮᱥᱤᱰᱮᱱᱴ ᱱᱟᱦᱟᱜ ᱚᱠᱚᱭ ᱱᱟᱦᱟᱜ ᱢᱮᱱᱟᱜ ᱠᱤᱱᱟ, ᱱᱚᱰᱮ ᱱᱟᱦᱟᱜ ᱠᱟᱹᱴᱤᱡ ᱥᱚᱫᱚᱨᱚᱜ ᱵᱤᱱ, ᱯᱨᱮᱥᱤᱰᱮᱱᱴ ᱱᱟᱦᱟᱜ ᱚᱠᱚᱭ? ᱜᱚᱢᱠᱮ, ᱡᱚᱦᱟᱨ ᱜᱮ᱾ ᱡᱚᱦᱟᱨ ᱜᱮ᱾ ᱟᱫᱚ ᱱᱟᱦᱟᱜ ᱜᱚᱢᱠᱮ, ᱱᱚᱣᱟ ᱡᱮ ᱱᱚᱰᱮ ᱯᱮ ᱵᱮᱨᱮᱫ ᱠᱮᱜᱼᱟ ᱢᱤᱫᱴᱤᱡ ᱵᱨᱟᱧᱪ ᱟᱥᱮᱠᱟ, ᱪᱮᱫ ᱩᱭᱦᱟᱹᱨ, ᱪᱮᱫ ᱵᱷᱟᱵᱽᱱᱟ ᱛᱮ? ᱩᱭᱦᱟᱹᱨ ᱫᱚ ᱱᱚᱝᱠᱟᱱ ᱠᱟᱱᱟ, ᱡᱟᱦᱳ ᱜᱚᱲᱚ ᱥᱚᱯᱚᱦᱚᱫ ᱟᱵᱚ ᱱᱚᱰᱮ ᱠᱚᱴᱷᱟᱵᱟᱲᱤ ᱵᱨᱟᱧᱪ ᱠᱷᱚᱱ ᱜᱚᱲᱚ ᱥᱚᱯᱚᱦᱚᱫ ᱧᱟᱢ ᱠᱟᱛᱮ ᱟᱨ ᱟᱹᱰᱤᱜᱟᱱ ᱩᱱᱠᱤᱱ ᱴᱷᱮᱱ ᱠᱷᱚᱱ ᱡᱮᱛᱮᱭᱟᱜ ᱱᱚᱣᱟ ᱠᱚ ᱵᱩᱡᱷᱟᱹᱣ ᱠᱟᱛᱮ ᱡᱮ ᱱᱚᱣᱟ ᱨᱮᱭᱟᱜ ᱟᱵᱚᱥᱭᱚᱠᱚᱛᱟ ᱢᱮᱱᱟᱜᱼᱟ ᱱᱤᱛᱚᱜ᱾ ᱟᱨ ᱱᱚᱣᱟ ᱠᱚ ᱵᱟᱝᱠᱷᱟᱱ ᱟᱵᱚ ᱫᱚ ᱵᱟᱧᱪᱟᱜ ᱢᱩᱥᱠᱤᱞ ᱜᱮᱭᱟ᱾ ᱟᱫᱚ ᱜᱤᱫᱽᱨᱟᱹ ᱠᱚᱢᱟ ᱩᱰᱤᱭᱟ ᱥᱠᱩᱞ ᱨᱮᱠᱚ ᱯᱟᱲᱦᱟᱜ ᱠᱟᱱ ᱛᱟᱦᱮᱸᱫ, ᱪᱮᱫ ᱯᱮ ᱡᱚᱞᱚᱱ ᱮᱱᱛᱮ ᱟᱫᱚ ᱱᱚᱣᱟ ᱚᱞᱪᱤᱠᱤ ᱯᱮ ᱪᱮᱫᱟᱜ ᱠᱟᱱᱟ? ᱢᱮᱱ ᱠᱟᱛᱷᱟ ᱫᱚ ᱚᱱᱟ ᱠᱟᱱᱟ, ᱛᱚ ᱱᱚᱣᱟ ᱡᱤᱱᱤᱥ ᱦᱚᱸ ᱵᱟᱝ ᱵᱮᱨᱮᱫ ᱞᱮᱠᱷᱟᱱ ᱫᱚ ᱵᱟᱝ ᱜᱟᱱᱚᱜ ᱠᱟᱱᱟ᱾ ᱡᱟᱦᱟᱸ ᱯᱚᱨᱤᱥᱛᱷᱤᱛᱤ ᱱᱤᱛᱚᱜ ᱛᱮᱭᱟᱨᱮᱱᱟ, ᱡᱮ ᱦᱟᱯᱲᱟᱢ ᱠᱚ ᱡᱤᱢᱛᱤ ᱠᱚ ᱜᱚᱡ ᱵᱟᱹᱜᱤ ᱤᱫᱤᱭᱟᱵᱚᱱ ᱠᱟᱱᱟ, ᱩᱱᱠᱩ ᱚᱠᱟ ᱫᱤᱥᱟᱹ ᱦᱩᱫᱤᱥ ᱠᱚ ᱩᱫᱩᱜ ᱤᱫᱤᱭᱟᱵᱚᱱ ᱠᱟᱱᱟ, ᱚᱱᱟ ᱛᱤᱱᱟᱹᱜ ᱜᱟᱱ ᱪᱚ ᱵᱨᱮᱠ ᱤᱫᱤᱭᱮᱱᱟ, ᱦᱮᱞᱟ, ᱛᱤᱱᱟᱹᱜ ᱦᱟᱯᱲᱟᱢ ᱠᱚᱠᱚ ᱜᱚᱡ ᱤᱫᱤᱭᱮᱱᱟ, ᱛᱚ ᱩᱱᱠᱩ ᱯᱚᱨᱮ ᱡᱟᱦᱟᱸᱭ ᱠᱚ ᱦᱩᱭᱮᱱᱟ, ᱩᱱᱠᱩ ᱫᱚ ᱴᱷᱤᱠ ᱫᱤᱥᱟᱹ ᱦᱩᱫᱤᱥ ᱫᱚ ᱵᱟᱠᱚ ᱮᱢ ᱫᱟᱲᱮᱭᱟᱫ ᱵᱚᱱᱟ, ᱡᱟᱦᱟᱸ ᱢᱟᱱᱮ ᱠᱚ ᱢᱮᱥᱟ ᱪᱟᱵᱟ ᱤᱫᱤᱭᱮᱱᱟ ᱠᱚ᱾ ᱚᱞᱪᱤᱠᱤ ᱵᱟᱝᱠᱷᱟᱱ ᱫᱚ ᱨᱟᱱ ᱢᱩᱨᱜᱟᱹᱱ ᱴᱷᱮᱱ ᱠᱷᱚᱱ, ᱵᱟᱠᱷᱮᱬ ᱴᱷᱮᱱ ᱠᱷᱚᱱ ᱟᱨ ᱟᱵᱚᱣᱟᱜ ᱟᱹᱨᱤᱪᱟᱹᱞᱤ ᱴᱷᱮᱱ ᱠᱷᱚᱱ ᱱᱚᱣᱟ ᱠᱚ ᱡᱚᱛᱚ ᱦᱤᱲᱤᱧᱚᱜ ᱠᱟᱱᱟ᱾ ᱢᱩᱠᱷᱭᱚ ᱠᱟᱛᱷᱟ ᱦᱩᱭᱱᱟ ᱚᱱᱟ᱾ ᱟᱨ ᱚᱱᱟ ᱠᱚ ᱤᱫᱤ ᱠᱟᱛᱮ ᱜᱮ ᱱᱤᱛᱚᱜ ᱱᱚᱣᱟ ᱠᱚ ᱵᱟᱝᱠᱷᱟᱱ ᱫᱚ, ᱪᱤᱠᱤ ᱵᱟᱝᱠᱷᱟᱱ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱪᱤᱠᱤ ᱵᱟᱝᱠᱷᱟᱱ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱫᱷᱚᱨᱚᱢ ᱦᱚᱸᱢ ᱦᱤᱲᱤᱧ ᱪᱟᱵᱟᱭᱟ, ᱵᱚᱸᱜᱟ ᱵᱩᱨᱩ ᱦᱚᱸᱢ ᱦᱤᱲᱤᱧ ᱪᱟᱵᱟᱭᱟ, ᱟᱨ ᱮᱢᱟᱱ ᱛᱮᱢᱟᱱ ᱥᱟᱶᱛᱟ ᱨᱮ ᱡᱟᱦᱟᱸ ᱦᱩᱭᱩᱜ ᱠᱟᱱᱟ ᱟᱵᱚ ᱥᱟᱱᱛᱟᱲ ᱤᱫᱤ ᱠᱟᱛᱮ, ᱠᱷᱮᱨᱣᱟᱲ ᱤᱫᱤ ᱠᱟᱛᱮ, ᱚᱱᱟ ᱦᱚᱸᱢ ᱦᱤᱲᱤᱧ ᱪᱟᱵᱟᱭᱟ ᱪᱤᱠᱤ ᱵᱟᱝᱠᱷᱟᱱ ᱫᱚ᱾ ᱟᱹᱰᱤ ᱟᱹᱰᱤ ᱥᱟᱨᱦᱟᱣ᱾ ᱟᱫᱚ ᱱᱚᱣᱟ ᱜᱤᱫᱽᱨᱟᱹ ᱢᱟᱠᱚ ᱯᱟᱲᱦᱟᱜ ᱠᱟᱱᱟ, ᱡᱮᱱᱟᱨᱮᱞ ᱛᱮᱠᱚ ᱯᱟᱲᱦᱟᱜ ᱠᱟᱱᱟ, ᱟᱫᱚ ᱱᱚᱣᱟ ᱪᱤᱠᱤ ᱛᱤᱱ ᱥᱚᱢᱚᱭ ᱠᱚᱨᱮ ᱯᱮ ᱪᱮᱫ ᱟᱠᱚ ᱠᱟᱱᱟ? ᱱᱤᱛᱚᱜ ᱫᱚ ᱱᱩᱠᱩ ᱩᱱᱠᱩᱣᱟᱜ ᱠᱞᱟᱥ ᱵᱟᱹᱜᱤ ᱠᱟᱛᱮ ᱨᱮᱦᱚᱸ, ᱮᱱᱛᱮ ᱨᱮᱦᱚᱸ ᱱᱩᱠᱩ ᱞᱮ, ᱦᱳᱭ, ᱨᱳᱵᱵᱟᱨ ᱠᱮ ᱨᱳᱵᱵᱟᱨ ᱞᱮ ᱵᱮᱵᱚᱥᱛᱷᱟ ᱟᱠᱟᱫ ᱠᱚᱣᱟ᱾ ᱟᱠᱚ ᱱᱚᱰᱮ 2 ᱜᱷᱚᱱᱴᱟ ᱦᱮᱡ ᱠᱟᱛᱮ ᱠᱚ ᱯᱟᱲᱦᱟᱣ ᱫᱟᱲᱮᱭᱟᱜ ᱠᱟᱱᱟ᱾ ᱟᱨ ᱚᱱᱟ ᱞᱟᱜᱟᱫ ᱢᱟᱪᱮᱫ ᱜᱚᱢᱠᱮ ᱠᱚᱦᱚᱸ ᱵᱮᱵᱚᱥᱛᱷᱟ ᱢᱮᱱᱟᱜ ᱠᱚᱣᱟ᱾ ᱥᱚᱨᱠᱟᱨ ᱯᱟᱦᱴᱟ ᱠᱷᱚᱱᱟᱜ ᱪᱮᱫ ᱠᱚ ᱜᱚᱲᱚ ᱠᱚᱯᱮ ᱧᱟᱢᱮᱫᱼᱟ ᱥᱮ ᱵᱟᱝ? ᱜᱚᱲᱚ ᱥᱚᱯᱚᱦᱚᱫ ᱫᱚ ᱱᱤᱛ ᱦᱟᱹᱵᱤᱡ ᱛᱮ ᱱᱟᱦᱟᱜ ᱟᱹᱣᱨᱤᱭᱟᱜᱼᱟ᱾ ᱛᱚ ᱱᱚᱜᱼᱚᱭ ᱮᱛᱚᱦᱚᱵ ᱟᱠᱟᱱ ᱜᱮᱭᱟ᱾ ᱛᱚ ᱪᱮᱥᱴᱟ ᱟᱠᱟᱫ ᱜᱮᱭᱟᱞᱮ ᱡᱮᱢᱛᱤ ᱜᱚᱲᱚ ᱥᱚᱯᱚᱦᱚᱫ ᱥᱚᱨᱠᱟᱨ ᱴᱷᱮᱱ ᱠᱷᱚᱱ ᱞᱮ ᱧᱟᱢᱟ ᱟᱨ ᱱᱚᱣᱟ ᱞᱮ ᱜᱮᱞᱮ ᱵᱤᱞᱤ ᱦᱚᱪᱚᱭᱟ᱾ ᱟᱫᱚ ᱢᱩᱲ ᱚᱯᱷᱤᱥ ᱴᱷᱮᱱ ᱠᱷᱚᱱᱟᱜ ᱪᱮᱫ ᱜᱚᱲᱚ ᱥᱚᱯᱚᱦᱚᱫ ᱯᱮ ᱧᱟᱢ ᱟᱠᱟᱫᱼᱟ? ᱢᱩᱲ ᱚᱯᱷᱤᱥ ᱴᱷᱮᱱ ᱠᱷᱚᱱ ᱫᱚ ᱟᱵᱚ ᱠᱚᱴᱷᱟᱵᱟᱲᱤ ᱵᱨᱟᱧᱪ ᱠᱷᱚᱱ ᱩᱱᱠᱤᱱ ᱥᱟᱢᱥᱩᱱᱫᱚᱨ ᱵᱟᱹᱵᱩ ᱛᱟᱹᱠᱤᱱ, ᱩᱱᱠᱤᱱᱟᱜ ᱜᱚᱲᱚ ᱥᱚᱯᱚᱦᱚᱫ ᱫᱚ ᱚᱛᱩᱲᱤᱭᱟᱹ ᱜᱮᱭᱟ, ᱢᱟᱱᱮ ᱪᱮᱫ, ᱵᱟᱵᱚᱱ ᱛᱩᱞᱟᱹ ᱫᱟᱲᱮᱭᱟᱜᱼᱟ᱾ ᱩᱱᱠᱤᱱᱟᱜ ᱜᱚᱲᱚ ᱥᱚᱯᱚᱦᱚᱫ ᱫᱚ ᱟᱹᱰᱤ ᱜᱟᱱᱟ᱾ ᱛᱚ ᱱᱤᱛ ᱦᱟᱹᱵᱤᱡ ᱟᱹᱠᱤᱱ ᱪᱷᱩᱴᱟᱹᱣ ᱨᱮᱜᱮ ᱢᱮᱱᱟᱜ ᱠᱤᱱᱟ ᱟᱨ ᱮᱛᱚᱦᱚᱵ ᱠᱷᱚᱱ ᱟᱹᱠᱤᱱ ᱢᱮᱱᱟᱜ ᱠᱤᱱᱟ, ᱟᱨ ᱩᱱᱠᱤᱱᱟᱜ ᱜᱚᱲᱚ ᱥᱚᱯᱚᱦᱚᱫ ᱛᱮᱜᱮ ᱱᱚᱣᱟ ᱜᱮᱞᱮᱜ ᱞᱮᱠᱟ ᱵᱩᱡᱷᱟᱹᱜ ᱠᱟᱱᱟ ᱟᱨ ᱜᱮᱞᱮ ᱵᱤᱞᱤᱜ ᱜᱮᱭᱟ ᱱᱟᱦᱟᱜ᱾ ᱟᱹᱰᱤ ᱟᱹᱰᱤ ᱥᱟᱨᱦᱟᱣ᱾ ᱡᱮ ᱠᱚᱴᱷᱟᱵᱟᱲᱤ ᱟᱥᱮᱠᱟ ᱠᱷᱚᱱᱟᱜ ᱦᱚᱸ ᱟᱹᱰᱤ ᱜᱚᱲᱚ ᱥᱚᱯᱚᱦᱚᱫ ᱡᱮ ᱦᱤᱡᱩᱜ ᱠᱟᱱᱟ ᱱᱟᱦᱟᱜ, ᱟᱨ ᱵᱨᱟᱧᱪ ᱦᱟᱸᱰᱮ ᱢᱩᱲ ᱚᱯᱷᱤᱥ ᱱᱟᱦᱟᱜ ᱚᱠᱟ ᱨᱟᱭᱨᱚᱝᱯᱩᱨ, ᱚᱸᱰᱮ ᱠᱷᱚᱱᱟᱜ ᱦᱚᱸ ᱟᱹᱰᱤ ᱜᱚᱲᱚ ᱥᱚᱯᱚᱦᱚᱫ ᱦᱤᱡᱩᱜ ᱠᱟᱱᱟ ᱱᱟᱦᱟᱜ᱾ ᱠᱷᱩᱵ ᱨᱟᱹᱥᱠᱟᱹ ᱱᱟᱦᱟᱜ ᱱᱚᱰᱮ ᱠᱚ ᱵᱩᱡᱷᱟᱹᱣᱮᱫᱼᱟ᱾ ᱟᱨ ᱚᱱᱠᱟ ᱜᱮ ᱱᱟᱦᱟᱜ ᱟᱨ ᱢᱤᱫ ᱜᱚᱢᱠᱮ ᱱᱟᱦᱟᱜ ᱵᱚᱱ ᱠᱩᱞᱤ ᱠᱤᱱᱟ ᱱᱟᱦᱟᱜ᱾ ᱟᱨ ᱱᱚᱰᱮᱱ ᱠᱤᱱ ᱱᱟᱦᱟᱜ ᱚᱠᱚᱭ ᱱᱟᱦᱟᱜ ᱟᱵᱚ ᱥᱮᱠᱨᱮᱴᱟᱨᱤ ᱱᱟᱦᱟᱜ ᱢᱮᱱᱟᱜ ᱠᱤᱱᱟ, ᱩᱱᱠᱤᱱ ᱠᱟᱹᱴᱤᱡ ᱵᱚᱱ ᱠᱩᱞᱤ ᱧᱚᱜ ᱠᱤᱱᱟ, ᱪᱮᱫ ᱩᱭᱦᱟᱹᱨ, ᱪᱮᱫ ᱵᱷᱟᱵᱽᱱᱟ ᱛᱮ ᱱᱚᱣᱟ ᱫᱚ ᱱᱟᱦᱟᱜ ᱵᱚᱱ ᱛᱮᱭᱟᱨ ᱠᱮᱜᱼᱟ? ᱪᱮᱫᱟᱜ ᱟᱵᱚ ᱪᱤᱠᱤ ᱫᱚ ᱚᱞ ᱪᱤᱠᱤ ᱛᱮ ᱪᱮᱫᱟᱜ ᱵᱚᱱ ᱠᱚᱨᱟᱣᱟ? ᱟᱨ ᱩᱰᱤᱭᱟᱹ ᱠᱚᱢᱟ ᱢᱮᱱᱟᱜᱼᱟ, ᱪᱮᱫ ᱠᱷᱟᱹᱛᱤᱨ ᱚᱱᱟ ᱵᱚᱱ ᱠᱚᱨᱟᱣ ᱠᱮᱜᱼᱟ, ᱚᱱᱟ ᱠᱟᱹᱴᱤᱡ ᱵᱚᱱ ᱠᱩᱞᱤ ᱧᱚᱜ ᱠᱤᱱᱟ ᱱᱟᱦᱟᱜ᱾ ᱡᱮᱱᱟᱨᱮᱞ ᱛᱮᱢᱟ ᱵᱚᱱ ᱚᱞᱚᱜ ᱠᱟᱱ ᱜᱮᱭᱟ᱾ ᱟᱵᱚ ᱥᱟᱱᱛᱟᱲ ᱛᱮ ᱚᱞᱚᱜ ᱢᱟᱱᱮ ᱟᱵᱚᱣᱟᱜ ᱱᱚᱜᱼᱚᱭ ᱨᱟᱭᱨᱤᱛ ᱠᱚ, ᱟᱵᱚᱣᱟᱜ ᱵᱤᱦᱟᱹ ᱵᱟᱯᱞᱟ, ᱡᱚᱛᱚ ᱵᱟᱹᱭ ᱵᱟᱹᱭ ᱛᱮ ᱮᱴᱟᱜ ᱰᱷᱟᱸᱪᱟ ᱛᱮᱵᱚᱱ ᱤᱫᱤᱭᱮᱫᱼᱟ᱾ ᱱᱮᱛᱟᱨ ᱢᱟ ᱚᱱᱟ ᱰᱤᱥᱠᱳ ᱞᱟᱜᱽᱬᱮ ᱠᱚᱠᱚ ᱮᱦᱚᱵ ᱠᱮᱜᱼᱟ ᱱᱟᱦᱟᱜ, ᱚᱱᱟ ᱠᱚᱫᱚ ᱵᱟᱝ, ᱡᱮᱢᱛᱤ ᱟᱵᱚ ᱥᱟᱱᱛᱟᱲ ᱛᱮ ᱪᱮᱫ ᱞᱮᱠᱟ ᱵᱚᱱ ᱮᱱᱮᱡ ᱥᱮᱨᱮᱧᱟ, ᱥᱟᱱᱛᱟᱲ ᱛᱮ ᱪᱮᱫ ᱞᱮᱠᱟ ᱠᱟᱹᱢᱤ ᱦᱚᱨᱟ ᱢᱟᱲᱟᱝ ᱤᱫᱤᱭᱟ᱾ ᱱᱚᱣᱟ ᱡᱮ ᱵᱨᱟᱧᱪ ᱟᱥᱮᱠᱟ ᱞᱟᱹᱜᱤᱫ ᱛᱮ ᱚᱠᱟᱨᱮ ᱡᱟᱭᱜᱟ ᱠᱚᱯᱮ ᱴᱷᱟᱹᱣᱠᱟᱹ ᱠᱮᱜᱼᱟ ᱥᱮ ᱵᱟᱝ? ᱦᱚᱸ, ᱡᱟᱭᱜᱟ ᱢᱟ ᱱᱟᱦᱟᱜ ᱚᱱᱠᱟ ᱟᱞᱮ ᱢᱚᱱᱮ ᱛᱮ ᱱᱟᱦᱟᱜ ᱞᱮ ᱴᱷᱟᱹᱣᱠᱟᱹ ᱟᱠᱟᱫᱼᱟ᱾ ᱟᱫᱚ ᱚᱱᱟ ᱜᱮ ᱱᱟᱦᱟᱜ ᱛᱤᱱᱟᱹᱜ ᱞᱮ ᱥᱟᱠᱥᱮᱥ, ᱢᱟᱱᱮ ᱤᱭᱟᱹ ᱫᱟᱲᱮᱭᱟᱜ ᱠᱟᱱᱟ ᱱᱟᱦᱟᱜ᱾ ᱛᱤᱱᱟᱹᱜ ᱜᱟᱱ ᱜᱤᱫᱽᱨᱟᱹ ᱱᱚᱰᱮ ᱠᱚ ᱥᱮᱪᱮᱫ ᱠᱚ ᱧᱟᱢᱮᱜᱼᱟ? ᱱᱚᱰᱮ 25 ᱱᱟᱦᱟᱜ ᱠᱚ᱾ ᱟᱨ ᱮᱰᱢᱤᱥᱚᱱ ᱠᱚ ᱱᱟᱦᱟᱜ ᱯᱮ ᱪᱟᱹᱞᱩ ᱪᱟᱹᱞᱩ ᱟᱠᱟᱱ ᱜᱮᱭᱟ᱾ ᱟᱨ ᱚᱱᱟ ᱥᱚᱨᱠᱟᱨ ᱯᱟᱦᱴᱟ ᱠᱷᱚᱱ ᱱᱚᱣᱟ ᱜᱚᱲᱚ ᱢᱟ ᱱᱟᱦᱟᱜ ᱱᱤᱛ ᱫᱷᱟᱹᱵᱤᱡ ᱵᱟᱭ ᱧᱟᱢ ᱟᱠᱟᱱᱟ᱾ ᱵᱟᱝᱟ, ᱪᱮᱫ ᱦᱚᱸ ᱚᱱᱠᱟ ᱜᱚᱲᱚ ᱟᱨ ᱟᱯᱮ ᱠᱚᱣᱟᱜ ᱜᱚᱲᱚ ᱛᱤᱱᱟᱹᱜ ᱢᱮᱱᱟᱜᱼᱟ? ᱟᱞᱮ ᱫᱚ ᱡᱟᱦᱟᱸ ᱱᱟᱦᱟᱜ ᱢᱮᱢᱵᱚᱨ ᱠᱚ ᱦᱮᱱᱟᱜ ᱞᱮᱭᱟ ᱱᱟᱦᱟᱜ, ᱤᱱᱟᱹᱜ ᱠᱚᱜᱮ ᱞᱮ ᱜᱚᱲᱚ ᱥᱚᱯᱚᱦᱚᱫ ᱛᱮ ᱟᱹᱛᱩ ᱦᱚᱲ ᱠᱚ ᱤᱭᱟᱹ ᱥᱟᱞᱟᱜ ᱛᱮ, ᱟᱨ ᱴᱚᱞᱟ ᱫᱷᱟᱨ ᱯᱟᱠᱷᱮ ᱠᱚᱨᱮᱱ ᱢᱮᱥᱟ ᱥᱟᱱᱟᱢ ᱠᱟᱱᱟ᱾ ᱟᱹᱰᱤ ᱟᱹᱰᱤ ᱥᱟᱨᱦᱟᱣ᱾ ᱟᱫᱚ ᱱᱚᱰᱮ ᱱᱟᱦᱟᱜ ᱠᱩᱠᱞᱤ ᱢᱤᱫᱴᱤᱡ ᱱᱚᱰᱮ ᱨᱟᱠᱟᱵ ᱠᱟᱱᱟ, ᱡᱮᱦᱮᱛᱩ ᱥᱚᱨᱠᱟᱨ ᱯᱟᱦᱴᱟ ᱠᱷᱚᱱᱟᱜ ᱜᱚᱲᱚ ᱢᱟ ᱵᱟᱭ ᱧᱟᱢᱚᱜ ᱠᱟᱱᱟ, ᱡᱟᱦᱟᱸ ᱟᱠᱚ ᱟᱹᱛᱩ ᱨᱮ ᱡᱟᱦᱟᱸ ᱛᱤᱱᱟᱹᱜ ᱢᱮᱢᱵᱚᱨ ᱱᱟᱦᱟᱜ ᱢᱮᱱᱟᱜ ᱠᱚᱣᱟ ᱱᱚᱣᱟ ᱟᱵᱚ ᱵᱨᱟᱧᱪ ᱟᱥᱮᱠᱟ ᱨᱮᱱ, ᱩᱱᱠᱩ ᱢᱮᱢᱵᱚᱨᱟᱜ ᱤᱫᱤ ᱠᱟᱛᱮ, ᱜᱚᱲᱚ ᱤᱫᱤ ᱠᱟᱛᱮ ᱜᱮ ᱱᱟᱦᱟᱜ ᱱᱚᱣᱟ ᱫᱚ ᱱᱟᱦᱟᱜ ᱛᱤᱸᱜᱩ ᱦᱩᱭ ᱠᱟᱱᱟ ᱱᱟᱦᱟᱜ, ᱱᱟᱣᱟ ᱜᱮ ᱱᱟᱦᱟᱜ᱾ ᱟᱫᱚ ᱚᱱᱟ ᱠᱚ ᱵᱟᱵᱚᱫ ᱛᱮ ᱱᱟᱦᱟᱜ ᱢᱤᱫᱴᱤᱡ ᱜᱚᱢᱠᱮ ᱱᱟᱦᱟᱜ ᱵᱚᱱ ᱠᱩᱞᱤ ᱠᱤᱱᱟ ᱱᱟᱦᱟᱜ, ᱩᱱᱠᱤᱱᱟᱜ ᱩᱭᱦᱟᱹᱨ ᱵᱷᱟᱵᱽᱱᱟ ᱛᱮᱜᱮ ᱱᱟᱦᱟᱜ ᱱᱚᱣᱟ ᱫᱚ ᱱᱟᱦᱟᱜ ᱵᱮᱨᱮᱫ ᱦᱩᱭ ᱠᱟᱱᱟ᱾ ᱛᱚᱵᱮ ᱩᱱᱠᱤᱱ ᱠᱟᱹᱴᱤᱡ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱥᱟᱢ ᱥᱩᱱᱫᱚᱨ ᱢᱩᱨᱢᱩ᱾ ᱟᱹᱞᱤᱧ ᱫᱚ ᱠᱚᱴᱷᱟᱵᱟᱲᱤ ᱪᱟᱸᱜᱟ ᱥᱮᱢᱞᱮᱫ ᱨᱮᱱ ᱯᱟᱨᱥᱮᱛ ᱠᱟᱱᱟᱞᱤᱧ᱾ ᱟᱫᱚ ᱱᱚᱣᱟ ᱞᱤᱧ ᱠᱟᱹᱢᱤ ᱠᱟᱱ ᱜᱮᱭᱟᱞᱤᱧ᱾ ᱟᱨ ᱱᱚᱜᱼᱚᱭ ᱦᱟᱹᱞᱤ ᱜᱮ ᱱᱟᱦᱟᱜ ᱱᱚᱜᱼᱚᱭ ᱟᱵᱚ ᱩᱲᱤᱥᱥᱟ ᱥᱮᱢᱞᱮᱫ ᱯᱟᱦᱴᱟ ᱠᱷᱚᱱᱟᱜ ᱡᱟᱦᱟᱸ ᱮᱱᱮᱢ ᱱᱟᱦᱟᱜ, ᱟᱫᱚ ᱴᱚᱞᱟ ᱴᱚᱞᱟ ᱟᱨ ᱵᱟᱝ ᱵᱞᱚᱠ ᱣᱟᱭᱤᱡᱽ ᱟᱨ ᱵᱟᱝ ᱡᱟᱦᱟᱸ ᱞᱮᱠᱟ ᱛᱮᱜᱮ ᱱᱟᱦᱟᱜ ᱪᱤᱠᱤ ᱵᱚᱱ ᱪᱷᱟᱨᱟᱣ ᱦᱚᱪᱚ ᱠᱚᱣᱟ᱾ ᱪᱤᱠᱤ ᱪᱷᱟᱨᱟᱣ ᱨᱮᱱᱟᱜ ᱢᱮᱱᱮᱛ ᱫᱚ ᱱᱚᱣᱟ ᱠᱟᱱᱟ, ᱛᱮᱦᱮᱧ ᱟᱵᱚ ᱱᱚᱜᱼᱚᱭ ᱡᱮ ᱨᱟᱭᱨᱤᱛ ᱠᱚ ᱟᱫᱚᱜ ᱠᱟᱱᱟ, ᱟᱨ ᱱᱚᱣᱟ ᱨᱟᱭᱨᱤᱛ ᱠᱚ ᱟᱵᱚ ᱛᱤᱸᱜᱩ ᱠᱮᱴᱮᱡ ᱦᱩᱭ ᱟᱵᱚᱱᱟ᱾ ᱟᱫᱚ ᱚᱱᱮ ᱡᱟᱦᱟᱸ ᱞᱮᱠᱟ ᱵᱚᱱ ᱢᱮᱱᱟ, ᱟᱫᱚ ᱱᱤᱛᱚᱜ ᱫᱚ ᱪᱤᱠᱤ ᱨᱮᱱᱟᱜ ᱩᱱᱟᱹᱜ ᱢᱟᱱᱮ ᱯᱟᱥᱱᱟᱣ ᱫᱚ ᱵᱟᱭ ᱦᱩᱭ ᱠᱟᱱᱟ᱾ ᱟᱫᱚ ᱱᱚᱜᱼᱚᱭ ᱡᱮ ᱱᱚᱜᱼᱚᱭ ᱦᱟᱹᱞᱤ ᱜᱮ ᱟᱹᱞᱤᱧ ᱠᱚᱴᱷᱟᱵᱟᱲᱤ ᱪᱟᱸᱜᱟ ᱥᱮᱢᱞᱮᱫ ᱠᱷᱚᱱᱟᱜ ᱱᱤᱛᱚᱜ ᱱᱚᱰᱮ ᱥᱩᱨ ᱨᱮ ᱵᱟᱹᱨᱤᱯᱟᱫᱟ ᱱᱚᱣᱟ ᱚᱱᱟ ᱵᱞᱚᱠ ᱨᱮ ᱟᱫᱚ ᱱᱚᱰᱮ ᱜᱮ ᱱᱟᱦᱟᱜ ᱢᱤᱫᱴᱟᱝ ᱪᱟᱸᱜᱟ ᱥᱮᱢᱞᱮᱫ ᱵᱚᱱ ᱵᱮᱨᱮᱫ ᱠᱮᱜᱼᱟ᱾ ᱟᱫᱚ ᱱᱚᱣᱟ ᱩᱭᱦᱟᱹᱨ ᱠᱟᱱᱟ, ᱱᱚᱣᱟ ᱦᱚᱛᱮ ᱛᱮᱜᱮ ᱱᱟᱦᱟᱜ ᱱᱚᱣᱟ ᱵᱞᱚᱠ ᱨᱮ ᱥᱟᱱᱟᱢ ᱠᱚ ᱟᱹᱛᱩ ᱟᱹᱛᱩ ᱚᱲᱟᱜ ᱯᱤᱪᱷᱤ ᱥᱟᱱᱟᱢ ᱠᱚ ᱱᱚᱣᱟ ᱚᱞᱪᱤᱠᱤ ᱛᱮᱵᱚᱱ ᱚᱞᱚᱜᱼᱟ ᱢᱮᱱᱛᱮ᱾ ᱚᱞᱪᱤᱠᱤ ᱛᱮ ᱚᱞ ᱞᱮᱠᱷᱟᱱ ᱫᱚ ᱡᱟᱹᱛᱤ, ᱥᱟᱶᱛᱟ, ᱞᱟᱭᱼᱞᱟᱠᱪᱟᱨ, ᱡᱮᱛᱮᱭᱟᱜ ᱱᱩᱠᱩ ᱢᱚᱬᱮ ᱦᱚᱲ ᱠᱚᱣᱟᱜ, ᱟᱠᱚᱣᱟᱜ ᱨᱟᱭᱨᱤᱛ ᱡᱟᱦᱟᱸ ᱦᱮᱱᱟᱜᱼᱟ, ᱚᱱᱟ ᱠᱚ ᱵᱟᱧᱪᱟᱣᱜᱼᱟ ᱢᱮᱱᱛᱮ ᱱᱚᱣᱟ ᱵᱚᱱ ᱩᱭᱦᱟᱹᱨᱮᱜᱼᱟ ᱱᱟᱦᱟᱜ᱾ ᱟᱫᱚ ᱟᱹᱰᱤ ᱥᱮᱬᱟ ᱥᱮᱬᱟ ᱦᱚᱲ ᱠᱚ ᱪᱟᱹᱠᱨᱤᱭᱟᱹ ᱠᱚ ᱢᱮᱱᱟᱜ ᱠᱚᱣᱟ, ᱩᱱᱠᱩ ᱵᱟᱠᱚ ᱫᱟᱲᱮᱭᱟᱜ ᱠᱟᱱᱟ, ᱟᱹᱵᱤᱱ ᱫᱚ ᱪᱮᱫ ᱞᱮᱠᱟ ᱵᱤᱱ ᱫᱟᱲᱮᱭᱟᱜ ᱠᱟᱱᱟ? ᱟᱫᱚ ᱱᱚᱣᱟ ᱫᱚ ᱟᱹᱞᱤᱧᱟᱜ ᱢᱟ ᱱᱟᱦᱟᱜ ᱱᱚᱝᱠᱟ ᱠᱟᱱᱟ᱾ ᱥᱮ ᱟᱹᱵᱤᱱᱟᱜ ᱪᱮᱫ ᱪᱟᱹᱠᱨᱤ ᱠᱚ ᱢᱮᱱᱟᱜᱼᱟ ᱥᱮ ᱵᱟᱹᱠᱨᱤ ᱠᱚ? ᱟᱫᱚ ᱟᱹᱞᱤᱧ ᱢᱟ ᱱᱟᱦᱟᱜ ᱪᱟᱹᱠᱨᱤ ᱠᱚᱢᱟ ᱵᱟᱹᱱᱩᱜᱼᱟ, ᱟᱹᱞᱤᱧ ᱦᱚᱸᱞᱤᱧ ᱪᱟᱹᱥᱤ ᱠᱟᱱ ᱜᱮᱭᱟ᱾ ᱟᱫᱚ ᱵᱤᱱᱟᱹ ᱜᱚᱲᱚ ᱥᱚᱯᱚᱦᱚᱫ ᱛᱮᱦᱚᱸ ᱱᱚᱜᱼᱚᱭ ᱞᱤᱧ ᱪᱷᱩᱴᱟᱹᱣ ᱠᱟᱱ ᱜᱮᱭᱟ, ᱫᱤᱥᱚᱢ ᱞᱤᱧ ᱫᱟᱬᱟᱱ ᱠᱟᱱᱟ᱾ ᱟᱨ ᱱᱚᱜᱼᱚ ᱱᱚᱝᱠᱟ ᱱᱚᱜᱼᱚᱭ ᱞᱮ ᱟᱹᱛᱩ ᱴᱚᱞᱟ ᱨᱮ ᱡᱟᱦᱟᱸ ᱢᱮᱱᱟᱜ ᱠᱚᱣᱟ, ᱚᱠᱟ ᱞᱮᱠᱟ ᱦᱮᱱᱟᱜ ᱠᱚ ᱛᱟᱵᱚᱣᱟ, ᱚᱱᱟ ᱠᱚᱦᱚᱸ ᱟᱹᱞᱤᱧ ᱱᱤᱛᱚᱜ ᱞᱤᱧ ᱧᱮᱞᱮᱫ ᱠᱚᱜᱮᱭᱟ᱾ ᱢᱟᱱᱮ ᱮᱴᱟᱜ ᱠᱚᱣᱟᱜ ᱨᱟᱭᱨᱤᱛ ᱠᱚ ᱟᱸᱜᱚᱪᱮᱜᱼᱟ, ᱟᱵᱚᱣᱟᱜ ᱦᱤᱲᱤᱧ ᱠᱟᱛᱮᱫ᱾ ᱟᱨ ᱱᱚᱜᱼᱚᱭ ᱡᱮ ᱢᱤᱫᱴᱟᱝ ᱦᱟᱹᱞᱤ ᱜᱮ ᱪᱟᱞᱟᱣᱮᱱᱟ, ᱱᱚᱜᱼᱚᱭ ᱱᱟᱦᱟᱜ ᱟᱵᱚ ᱱᱚᱣᱟ ᱵᱮᱨᱮᱞ ᱫᱟᱜ ᱛᱮ ᱡᱟᱦᱟᱸ ᱠᱚ ᱵᱚᱸᱜᱟ ᱵᱩᱨᱩᱜ ᱠᱟᱱᱟ, ᱱᱚᱣᱟ ᱠᱚᱦᱚᱸ ᱞᱤᱧ ᱧᱮᱞᱮᱫ ᱠᱷᱟᱱ ᱢᱟ ᱱᱚᱝᱠᱟ ᱛᱮᱵᱚᱱ ᱟᱫᱚᱜᱼᱟ᱾ ᱟᱫᱚ ᱚᱱᱟ ᱞᱮᱠᱟᱛᱮ ᱱᱟᱦᱟᱜ ᱟᱹᱞᱤᱧ ᱱᱚᱣᱟ ᱚᱞᱪᱤᱠᱤ ᱦᱚᱛᱮᱛᱮ ᱚᱱᱟ ᱤᱛᱩᱱ ᱟᱥᱲᱟ ᱪᱮ ᱪᱟᱸᱜᱟ ᱥᱮᱢᱞᱮᱫ ᱵᱮᱨᱮᱫ ᱠᱟᱛᱮᱫ ᱜᱮ ᱱᱚᱣᱟ ᱠᱚᱵᱚᱱ ᱥᱚᱞᱦᱮᱭᱟ ᱢᱮᱱᱛᱮ ᱚᱱᱟᱞᱤᱧ ᱟᱥᱮᱜᱼᱟ ᱱᱟᱦᱟᱜ᱾ ᱛᱤᱱᱟᱹᱜ ᱫᱤᱱ ᱠᱷᱚᱱᱟᱜ ᱱᱚᱝᱠᱟ ᱪᱷᱩᱴᱟᱹᱣ ᱨᱮ ᱢᱮᱱᱟᱜ ᱵᱤᱱᱟ? ᱟᱫᱚ ᱪᱷᱩᱴᱟᱹᱣ ᱫᱚ ᱟᱹᱞᱤᱧ ᱫᱚ ᱟᱹᱰᱤ ᱜᱤᱫᱽᱨᱟᱹ ᱠᱷᱚᱱᱟᱜ ᱜᱮ ᱱᱚᱣᱟ ᱩᱭᱦᱟᱹᱨ ᱫᱚ ᱢᱮᱱᱟᱜ ᱛᱟᱹᱞᱤᱧᱟ᱾ ᱵᱟᱧᱪᱚ ᱜᱩᱨᱩ ᱜᱚᱢᱠᱮᱭᱟᱜ ᱟᱸᱫᱮ ᱛᱮᱜᱮ, ᱵᱟᱧᱪᱚ ᱚᱠᱚᱭ ᱪᱚ ᱱᱟᱦᱟᱜ ᱦᱮᱱᱟᱭᱟ, ᱩᱱᱤᱭᱟᱜ ᱟᱸᱫᱮ ᱛᱮᱜᱮ ᱱᱟᱦᱟᱜ ᱱᱚᱣᱟ ᱪᱷᱩᱴᱟᱹᱣ ᱦᱩᱭ ᱠᱟᱱᱟ᱾ ᱟᱫᱚ ᱱᱤᱛ ᱦᱚᱸ ᱱᱚᱜᱼᱚᱭ ᱪᱷᱩᱴᱟᱹᱣ ᱦᱩᱭ ᱠᱟᱱᱟ 1991, ᱢᱮᱱ ᱞᱮᱠᱷᱟᱱ 91 ᱠᱷᱚᱱᱟᱜ ᱱᱚᱜᱼᱚᱭ ᱚᱱᱟ ᱥᱮᱢᱞᱮᱫ ᱨᱮ ᱟᱨ ᱵᱟᱝ ᱱᱚᱣᱟ ᱪᱟᱸᱜᱟ ᱥᱮᱢᱞᱮᱫ ᱨᱮ ᱚᱸᱰᱮ ᱠᱟᱹᱢᱤᱭᱟᱹ ᱞᱮᱠᱟᱛᱮ ᱢᱮᱱᱟᱜ ᱞᱤᱧᱟ, ᱪᱷᱩᱴᱟᱹᱣ ᱟᱠᱟᱱ ᱜᱮᱭᱟᱞᱤᱧ᱾ ᱱᱚᱜᱼᱚᱭ ᱟᱹᱰᱤᱜᱟᱱ ᱯᱟᱨᱥᱮᱛ ᱠᱚ ᱪᱟᱞᱟᱣ ᱟᱠᱟᱱ ᱜᱮᱭᱟ ᱟᱨ ᱱᱤᱛ ᱦᱚᱸ ᱟᱹᱞᱤᱧ ᱱᱤᱛᱚᱜ ᱚᱱᱟ ᱯᱟᱨᱥᱮᱛ ᱠᱟᱹᱢᱤ ᱞᱤᱧ ᱠᱟᱹᱢᱤ ᱠᱟᱱᱟ᱾ ᱟᱨ ᱟᱹᱞᱤᱧ ᱩᱭᱦᱟᱹᱨᱚᱜ ᱠᱟᱱᱟ ᱱᱤᱛᱚᱜ ᱱᱚᱣᱟ ᱯᱟᱨᱥᱮᱛ ᱦᱚᱛᱮ ᱛᱮᱜᱮ ᱱᱟᱦᱟᱜ ᱟᱹᱞᱤᱧ ᱱᱤᱛᱚᱜ ᱱᱚᱣᱟ ᱠᱚ ᱡᱟᱦᱟᱸ ᱱᱚᱣᱟ ᱢᱟᱱᱮ ᱮᱞᱟᱠᱟ ᱨᱮ ᱦᱮᱱᱟᱜᱼᱟ, ᱡᱚᱛᱚ ᱴᱚᱞᱟ ᱨᱮᱜᱮ ᱱᱟᱦᱟᱜ ᱚᱞᱪᱤᱠᱤ ᱞᱤᱧ ᱪᱷᱟᱨᱟᱣ ᱦᱚᱪᱚᱭᱟ ᱟᱨ ᱚᱲᱟᱜ ᱯᱤᱪᱷᱤ ᱥᱟᱱᱟᱢ ᱠᱚᱞᱤᱧ ᱵᱟᱲᱟᱭ ᱦᱚᱪᱚ ᱠᱚᱣᱟ, ᱪᱮᱫ ᱦᱚᱪᱚ ᱠᱚᱣᱟᱞᱤᱧ᱾ ᱟᱫᱚ ᱱᱚᱣᱟ ᱤᱫᱤ ᱠᱟᱛᱮ ᱜᱮ ᱱᱟᱦᱟᱜ ᱟᱹᱞᱤᱧ ᱫᱚᱞᱤᱧ ᱢᱮᱱᱮᱫᱼᱟ᱾ ᱟᱹᱰᱤ ᱟᱹᱰᱤ ᱥᱟᱨᱦᱟᱣ᱾ ᱟᱫᱚ ᱵᱚᱱ ᱧᱮᱞ ᱠᱚᱣᱟ ᱱᱟᱦᱟᱜ ᱱᱩᱠᱩ ᱛᱤᱱᱟᱹᱜ ᱥᱟᱸᱜᱮ ᱦᱚᱲ ᱱᱚᱰᱮ ᱱᱟᱦᱟᱜ ᱠᱚ ᱡᱟᱣᱨᱟ ᱟᱠᱟᱱᱟ᱾ ᱟᱫᱚ ᱛᱮᱦᱮᱧ ᱱᱚᱣᱟ ᱢᱟ ᱱᱟᱦᱟᱜ ᱪᱟᱥ ᱴᱟᱭᱤᱢ ᱠᱟᱱᱟ, ᱟᱫᱚ ᱪᱟᱥ ᱴᱟᱭᱤᱢ ᱨᱮ ᱟᱹᱰᱤᱜᱟᱱ ᱦᱚᱲ ᱜᱮ ᱵᱟᱠᱚ ᱥᱮᱞᱮᱫ ᱟᱠᱟᱱᱟ ᱱᱟᱦᱟᱜ᱾ ᱟᱫᱚ ᱡᱮᱦᱳᱠ ᱠᱤᱪᱷᱩ ᱠᱚ ᱥᱮᱞᱮᱫ ᱟᱠᱟᱱᱟ, ᱱᱩᱠᱩ ᱜᱤᱫᱽᱨᱟᱹ ᱠᱚᱵᱚᱱ ᱧᱮᱞ ᱫᱟᱲᱮᱭᱟᱠᱚ ᱠᱟᱱᱟ, ᱠᱮᱢᱮᱨᱟᱢᱮᱱ ᱤᱧ ᱱᱮᱦᱚᱨᱟ ᱠᱟᱹᱴᱤᱡ ᱩᱱᱠᱩ ᱜᱤᱫᱽᱨᱟᱹ ᱠᱚ ᱫᱮᱠᱷᱟᱣ ᱠᱚᱢᱟ᱾ ᱱᱤᱱᱟᱹᱜ ᱜᱤᱫᱽᱨᱟᱹ ᱫᱚ ᱱᱟᱦᱟᱜ ᱵᱟᱝᱟ, ᱟᱨ ᱟᱹᱰᱤ ᱥᱟᱸᱜᱮ ᱜᱤᱫᱽᱨᱟᱹ ᱱᱚᱰᱮ ᱫᱚ ᱢᱮᱱᱟᱜ ᱠᱚᱣᱟ ᱱᱟᱦᱟᱜ, ᱥᱠᱩᱞ ᱠᱚᱨᱮ ᱦᱟᱸᱜ ᱠᱚ ᱪᱟᱞᱟᱣ ᱪᱟᱵᱟ ᱟᱠᱟᱱᱟ᱾ ᱟᱫᱚ ᱢᱟ, ᱟᱫᱚ ᱥᱟᱱᱟᱢ ᱠᱚᱵᱚᱱ ᱦᱚᱸᱜᱼᱚᱭ ᱱᱟᱦᱟᱜ ᱵᱚᱱ ᱵᱟᱲᱟᱭ ᱠᱮᱜᱼᱟ ᱱᱟᱦᱟᱜ, ᱢᱟ ᱥᱟᱱᱟᱢ ᱠᱚ ᱱᱩᱠᱩ ᱱᱟᱦᱟᱜ ᱡᱚᱥ ᱛᱟᱠᱚ ᱫᱚ ᱱᱚᱣᱟ ᱫᱚ ᱱᱟᱦᱟᱜ ᱟᱵᱚ ᱱᱟᱦᱟᱜ ᱜᱮᱞᱮ ᱵᱤᱞᱤ ᱦᱚᱪᱚᱭ ᱜᱮᱭᱟ, ᱚᱞᱪᱤᱠᱤ ᱫᱚ ᱱᱟᱦᱟᱜ ᱜᱮᱞᱮ ᱵᱤᱞᱤ ᱦᱚᱪᱚᱭ ᱜᱮᱭᱟ᱾ ᱱᱚᱰᱮ ᱩᱱᱠᱩ ᱡᱟᱦᱟᱸ ᱛᱤᱱᱟᱹᱜ ᱱᱟᱦᱟᱜ ᱠᱟᱹᱢᱤᱭᱟᱹ ᱠᱚ ᱱᱟᱦᱟᱜ ᱢᱮᱱᱟᱜ ᱠᱚᱣᱟ, ᱱᱚᱣᱟ ᱵᱨᱟᱧᱪ ᱟᱥᱮᱠᱟ ᱨᱮᱱ ᱠᱟᱹᱢᱤᱭᱟᱹ ᱠᱚ ᱢᱮᱱᱟᱜ ᱠᱚᱣᱟ, ᱡᱟᱭᱦᱳᱠ, ᱟᱫᱚ ᱱᱚᱰᱮ ᱠᱷᱩᱵ ᱠᱩᱨᱩᱢᱩᱴᱩ ᱠᱚ ᱪᱷᱩᱴᱟᱹᱣ ᱠᱟᱱᱟ ᱪᱤᱠᱤ ᱪᱮᱫᱚᱜ ᱨᱮᱱᱟᱜ, ᱟᱨ ᱱᱩᱠᱤᱱ ᱦᱟᱸᱜ ᱚᱠᱚᱭ ᱥᱟᱢ ᱥᱩᱱᱫᱚᱨ ᱜᱚᱢᱠᱮ ᱛᱟᱹᱠᱤᱱ ᱱᱟᱦᱟᱜ ᱩᱱᱠᱤᱱᱟᱜ ᱪᱤᱠᱤ ᱪᱷᱟᱨᱟᱣ ᱨᱮᱱᱟᱜ ᱟᱹᱰᱤ ᱠᱷᱩᱵ ᱠᱩᱨᱩᱢᱩᱴᱩ ᱠᱤᱱ ᱪᱷᱩᱴᱟᱹᱣ ᱠᱟᱱᱟ, ᱩᱱᱠᱤᱱ ᱜᱤᱫᱽᱨᱟᱹ ᱠᱷᱚᱱᱟᱜ ᱱᱟᱦᱟᱜ ᱠᱤᱱ ᱞᱟᱹᱭ ᱠᱮᱜᱼᱟ᱾ ᱟᱫᱚ ᱪᱮᱫᱟᱜ ᱪᱤᱠᱤ ᱫᱚ ᱪᱮᱫᱟᱜ ᱱᱟᱦᱟᱜ ᱵᱚᱱ ᱪᱷᱟᱨᱟᱣᱟ? ᱟᱨ ᱪᱤᱠᱤ ᱫᱚ ᱪᱮᱫ? ᱪᱤᱠᱤ ᱫᱚ ᱱᱟᱦᱟᱜ ᱱᱚᱣᱟ ᱠᱟᱱᱟ ᱱᱟᱦᱟᱜ, ᱟᱵᱚ ᱫᱚ ᱱᱟᱦᱟᱜ ᱩᱲᱤᱭᱟ ᱠᱚᱣᱟᱜ ᱢᱮᱱᱟᱜᱼᱟ, ᱩᱲᱤᱭᱟ ᱠᱚᱣᱟᱜ ᱢᱮᱱᱟᱜᱼᱟ, ᱩᱲᱤᱭᱟ ᱵᱷᱟᱥᱟ ᱢᱮᱱᱟᱜᱼᱟ, ᱟᱨ ᱡᱷᱟᱲᱠᱷᱚᱸᱰ ᱨᱮ ᱢᱮᱱᱟᱜᱼᱟ ᱦᱤᱱᱫᱤ ᱢᱮᱱᱟᱜᱼᱟ, ᱵᱮᱝᱜᱚᱞ ᱨᱮ ᱵᱟᱝᱜᱟᱞᱤ ᱢᱮᱱᱟᱜᱼᱟ, ᱟᱥᱟᱢ ᱨᱮ ᱟᱥᱟᱢᱤᱭᱟᱹ ᱢᱮᱱᱟᱜᱼᱟ, ᱚᱱᱠᱟᱜᱮ ᱩᱲᱤᱥᱥᱟ ᱨᱮᱦᱚᱸ ᱩᱲᱤᱭᱟ ᱢᱮᱱᱟᱜᱼᱟ᱾ ᱤᱠᱷᱟᱹᱱ ᱚᱱᱟ ᱠᱚ ᱢᱩᱫᱽᱨᱮ ᱟᱵᱚ ᱩᱲᱤᱥᱥᱟ ᱨᱮᱦᱚᱸ ᱟᱹᱫᱤᱵᱟᱹᱥᱤ ᱥᱟᱱᱛᱟᱲ ᱢᱮᱱᱟᱜ ᱵᱚᱱᱟ, ᱤᱠᱷᱟᱹᱱ ᱡᱷᱟᱲᱠᱷᱚᱸᱰ ᱨᱮᱦᱚᱸ ᱥᱟᱱᱛᱟᱲ ᱢᱮᱱᱟᱜ ᱵᱚᱱᱟ, ᱵᱮᱝᱜᱚᱞ ᱨᱮᱦᱚᱸ ᱥᱟᱱᱛᱟᱲ ᱢᱮᱱᱟᱜ ᱵᱚᱱᱟ᱾ ᱥᱟᱱᱛᱟᱲᱟᱜ ᱫᱚ ᱤᱠᱷᱟᱹᱱ ᱨᱚᱲ ᱜᱮ ᱢᱮᱱᱟᱜᱼᱟ, ᱤᱠᱷᱟᱹᱱ ᱪᱤᱠᱤ ᱫᱚ ᱵᱟᱹᱪᱩᱜ ᱟᱹᱱᱤᱡ ᱪᱮᱫ? ᱪᱤᱠᱤ ᱫᱚ ᱢᱮᱱᱟᱜ ᱛᱟᱵᱚᱱ ᱜᱮᱭᱟ, ᱚᱞ ᱪᱤᱠᱤ ᱢᱮᱱᱟᱜ ᱛᱟᱵᱚᱱᱟ᱾ ᱟᱫᱚ ᱦᱚᱸᱜᱼᱱᱟ ᱠᱚ ᱤᱫᱤ ᱠᱟᱛᱮ ᱱᱟᱦᱟᱜ ᱠᱷᱩᱵ ᱠᱩᱨᱩᱢᱩᱴᱩ ᱪᱷᱩᱴᱟᱹᱣ ᱨᱮ ᱱᱟᱦᱟᱜ ᱢᱮᱱᱟᱜ ᱠᱚᱣᱟ ᱱᱟᱦᱟᱜ ᱱᱮ ᱦᱟᱹᱞᱤ ᱜᱮ ᱱᱟᱦᱟᱜ ᱱᱩᱠᱩ ᱟᱵᱚᱨᱮᱱ ᱠᱷᱮᱨᱣᱟᱲ ᱵᱚᱭᱦᱟ ᱠᱚ ᱱᱟᱦᱟᱜ᱾ ᱢᱟ ᱟᱫᱚ ᱱᱤᱱᱟᱹᱜ ᱨᱚᱲ ᱠᱟᱛᱮ ᱜᱮ ᱱᱟᱦᱟᱜ ᱟᱫᱚ ᱥᱟᱱᱟᱢ ᱠᱚᱜᱮ ᱡᱚᱦᱟᱨ᱾ ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱵᱟᱞᱮᱥᱚᱨ ᱠᱷᱚᱱ ᱴᱨᱟᱭᱤᱵᱽ᱾ ᱱᱤᱛᱚᱜ ᱚᱠᱛᱚ ᱦᱩᱭ ᱟᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱠᱟᱱᱟ ᱛᱮᱦᱮᱧᱟᱜ ᱟᱨᱦᱚᱸ ᱵᱟᱹᱲᱛᱤ ᱠᱷᱚᱵᱚᱨ ᱠᱚ ᱟᱛᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱟᱥᱟᱢ ᱯᱚᱱᱚᱛ ᱨᱮᱱᱟᱜ ᱩᱫᱟᱞᱜᱩᱲᱤ ᱦᱚᱱᱚᱛ ᱴᱚᱴᱞᱟᱯᱟᱲᱟ ᱴᱚᱴᱷᱟ ᱨᱮ ᱥᱚᱨᱠᱟᱨ ᱯᱟᱦᱴᱟ ᱥᱮᱫ ᱠᱷᱚᱱ ᱥᱮᱨᱢᱟᱠᱤᱭᱟᱹ ᱦᱚᱱᱚᱛ ᱞᱮᱵᱮᱞ ᱨᱮᱥᱞᱤᱝ ᱠᱷᱮᱞᱳᱰ ᱦᱮᱯᱨᱟᱣ ᱠᱚ ᱥᱟᱯᱲᱟᱣ ᱞᱮᱫᱟ, ᱡᱟᱦᱟᱸ ᱫᱚ ᱯᱚᱞᱚᱢᱮᱱ ᱱᱚᱵᱷᱮᱢᱵᱚᱨ ᱨᱮᱱᱟᱜ 27, 28, 29 ᱛᱟᱹᱨᱤᱠᱷ ᱨᱮ ᱛᱟᱦᱮᱸ ᱠᱟᱱᱟ᱾ ᱚᱱᱟ ᱠᱷᱮᱞᱳᱰ ᱨᱮ ᱥᱟᱱᱟᱢ ᱜᱟᱛᱟᱠ ᱨᱮᱱ ᱦᱚᱲ ᱜᱮ ᱫᱟᱣ ᱠᱚ ᱦᱟᱛᱟᱣ ᱞᱮᱫᱟ ᱟᱨ ᱩᱱᱠᱩ ᱢᱩᱫᱽ ᱨᱮᱜᱮ ᱵᱟᱨᱭᱟ ᱟᱹᱫᱤᱵᱟᱹᱥᱤ ᱜᱟᱛᱟᱠ ᱨᱮᱱ ᱯᱟᱹᱴᱷᱩᱣᱟᱹ ᱥᱤᱨᱯᱟᱹ ᱥᱟᱶᱛᱮ ᱥᱟᱨᱴᱤᱯᱷᱤᱠᱮᱴ ᱠᱤᱱ ᱦᱟᱢᱮᱴ ᱟᱠᱟᱫᱟ᱾ ᱯᱟᱹᱴᱷᱩᱣᱟᱹ ᱠᱤᱱᱟᱜ ᱠᱟᱛᱷᱟ ᱞᱮᱠᱟᱛᱮ ᱵᱟᱰᱟᱭ ᱟᱠᱟᱱᱟ, ᱵᱟᱝᱢᱟ ᱥᱚᱨᱠᱟᱨ ᱯᱟᱦᱴᱟ ᱥᱮᱫ ᱠᱷᱚᱱ ᱟᱨᱦᱚᱸ ᱜᱚᱲᱚ ᱥᱚᱯᱚᱦᱚᱫ ᱠᱤᱱ ᱧᱟᱢ ᱞᱮᱠᱷᱟᱱ ᱩᱱᱠᱤᱱ ᱟᱨᱦᱚᱸ ᱞᱟᱦᱟᱱᱛᱤ ᱰᱟᱦᱟᱨ ᱥᱮᱱ ᱠᱤᱱ ᱥᱮᱱ ᱫᱟᱲᱮᱭᱟᱜᱼᱟ᱾ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧ ᱟᱨ ᱢᱤᱫ ᱜᱩᱨᱩᱛᱛᱚᱯᱩᱨᱱᱚ ᱠᱷᱚᱵᱚᱨᱤᱧ ᱧᱮᱞ ᱦᱚᱪᱚ ᱯᱮᱭᱟ᱾ ᱛᱮᱦᱮᱧᱤᱧ ᱥᱮᱴᱮᱨ ᱟᱠᱟᱱᱟ ᱜᱩᱨᱩ ᱵᱷᱟᱥᱟ ᱞᱟᱣᱲᱤᱯᱟᱲᱟ ᱟᱛᱳ ᱨᱮ, ᱟᱨ ᱱᱚᱸᱰᱮᱱ ᱠᱚ ᱦᱚᱲ ᱴᱷᱮᱱ ᱤᱧ ᱥᱮᱴᱮᱨ ᱟᱠᱟᱱᱟ᱾ ᱢᱮᱱᱠᱷᱟᱱ ᱱᱚᱸᱰᱮᱱ ᱠᱚ ᱦᱚᱲ ᱨᱮᱱ, ᱟᱛᱳ ᱦᱚᱲ ᱨᱮᱱ ᱜᱤᱫᱽᱨᱟᱹ ᱠᱚ, ᱩᱱᱠᱩ ᱫᱚ ᱢᱤᱫ ᱡᱟᱭᱜᱟ ᱛᱮ ᱠᱷᱮᱞᱳᱰ ᱦᱮᱯᱨᱟᱣ ᱞᱟᱹᱜᱤᱫ ᱠᱚ ᱪᱟᱞᱟᱣ ᱞᱮᱱᱟ, ᱟᱨ ᱚᱱᱟ ᱫᱚᱠᱚ ᱢᱮᱛᱟᱜ ᱠᱟᱱᱟ ᱠᱚᱢᱞᱟᱭᱱᱟᱭ ᱠᱷᱮᱞᱳᱰ, ᱵᱚᱰᱚ ᱵᱷᱟᱥᱟ ᱛᱮᱠᱚ ᱢᱮᱛᱟᱜ ᱠᱟᱱᱟ᱾ ᱢᱮᱱᱠᱷᱟᱱ ᱦᱚᱲ ᱛᱮᱫᱚ ᱚᱱᱟ ᱛᱟᱣᱟ ᱰᱷᱟᱠᱟ ᱰᱷᱩᱠᱩ ᱠᱷᱮᱞᱳᱰ ᱦᱚᱸᱠᱚ ᱢᱮᱛᱟᱜ ᱜᱮᱭᱟ᱾ ᱢᱮᱱᱠᱷᱟᱱ ᱛᱮᱦᱮᱧ ᱱᱩᱠᱩᱧ ᱠᱩᱞᱤ ᱠᱚᱣᱟ, ᱚᱱᱟ ᱠᱷᱮᱞᱳᱰ ᱨᱮ ᱪᱮᱫ ᱞᱮᱠᱟ ᱠᱚ ᱡᱤᱛᱠᱟᱹᱨ ᱦᱮᱡ ᱞᱮᱱᱟ, ᱪᱮᱫ ᱠᱚ ᱢᱮᱰᱮᱞ ᱥᱮ ᱥᱟᱨᱴᱤᱯᱷᱤᱠᱮᱴ ᱪᱮᱫ ᱠᱚᱠᱚ ᱦᱟᱢᱮᱴ ᱟᱹᱜᱩ ᱟᱠᱟᱫᱼᱟ᱾ ᱟᱫᱚ ᱛᱮᱦᱮᱧ ᱱᱩᱠᱩ ᱱᱚᱰᱮ ᱦᱮᱱᱟᱜ ᱠᱚᱣᱟ ᱟᱨ ᱮᱸᱜᱟᱛ ᱟᱯᱟᱛ ᱦᱚᱸ ᱱᱚᱰᱮ ᱦᱮᱱᱟᱜ ᱠᱚᱣᱟ, ᱜᱚ ᱵᱟᱵᱟ ᱦᱮᱱᱟᱜ ᱠᱚᱣᱟ, ᱱᱩᱠᱩ ᱠᱚᱧ ᱠᱩᱞᱤ ᱠᱚᱣᱟ᱾ ᱢᱮᱱᱠᱷᱟᱱ ᱡᱚᱛᱚ ᱦᱚᱲ ᱱᱚᱰᱮ ᱢᱤᱫ ᱥᱮᱫ ᱠᱚᱧ ᱠᱩᱞᱤ ᱠᱚᱣᱟ, ᱱᱩᱠᱩ ᱪᱮᱫ ᱞᱮᱠᱟ ᱠᱚ ᱞᱟᱹᱭ ᱠᱮᱭᱟ, ᱛᱤᱱᱟᱹᱜ ᱜᱟᱱ ᱩᱱᱠᱩᱣᱟᱜ ᱞᱟᱦᱟᱱᱛᱤ ᱨᱮᱭᱟᱜ ᱩᱯᱨᱩᱢ ᱠᱚ ᱧᱮᱞ ᱮᱫᱟ ᱥᱮ ᱠᱟᱹᱢᱤ ᱦᱚᱨᱟ ᱠᱚ ᱧᱮᱞ ᱮᱫᱟ ᱥᱮ ᱛᱤᱱᱟᱹᱜ ᱜᱟᱱ ᱟᱸᱥ ᱡᱚᱝ ᱠᱚ ᱵᱩᱡᱷᱟᱹᱣ ᱮᱫᱟ ᱥᱮ ᱩᱱᱠᱩ ᱜᱤᱫᱽᱨᱟᱹ ᱠᱚ ᱛᱤᱱᱟᱹᱜ ᱨᱟᱹᱥᱠᱟᱹ ᱥᱮ ᱮᱸᱜᱟᱛ ᱟᱯᱟᱛ ᱠᱚ ᱛᱤᱱᱟᱹᱜ ᱨᱟᱹᱥᱠᱟᱹ ᱠᱚ ᱵᱩᱡᱷᱟᱹᱣ ᱮᱫᱟ, ᱪᱮᱫ ᱞᱮᱠᱟ ᱠᱚ ᱞᱟᱹᱭ ᱠᱮᱭᱟ᱾ ᱴᱨᱟᱭᱤᱵᱽ ᱨᱮ ᱫᱚᱨᱥᱚᱠ ᱠᱚ ᱧᱮᱞ ᱠᱩᱥᱟᱹᱣ ᱦᱚᱪᱚ ᱯᱮᱭᱟ ᱱᱤᱛᱚᱜ᱾ ᱤᱧᱟᱹᱜ ᱧᱩᱛᱩᱢ ᱫᱚ ᱠᱟᱱᱟ ᱢᱟᱭᱟᱞᱚᱛᱟ ᱠᱚᱨᱢᱚᱠᱟᱨ᱾ ᱟᱹᱰᱤ ᱢᱚᱡᱽ ᱤᱧ ᱟᱹᱭᱠᱟᱹᱣ ᱠᱮᱫᱟ, ᱪᱟᱞᱟᱣ ᱱᱟᱹᱧ ᱠᱷᱮᱞᱟ, ᱟᱨᱦᱚᱸ ᱢᱚᱡᱽ ᱢᱚᱡᱽ ᱛᱤᱧ ᱠᱷᱮᱞᱟ ᱠᱮᱫᱟ, ᱥᱮᱠᱮᱱᱰ ᱯᱨᱟᱭᱤᱡᱽ ᱤᱧ ᱧᱟᱢ ᱠᱮᱫᱟ, ᱢᱮᱰᱮᱞ ᱟᱨ ᱥᱟᱨᱴᱤᱯᱷᱤᱠᱮᱴ ᱠᱚ ᱮᱢᱟᱫᱤᱧᱟ᱾ ᱟᱨ ᱱᱤᱭᱟᱹ ᱛᱟᱭᱚᱢ ᱨᱮ ᱟᱨ ᱢᱤᱫ ᱦᱚᱲ ᱢᱮᱱᱟᱭᱟ᱾ ᱱᱚᱰᱮ ᱟᱨᱦᱚᱸ ᱩᱱᱤᱧ ᱠᱩᱞᱤᱭᱮᱭᱟ, ᱩᱱᱤ ᱪᱮᱫ ᱞᱮᱠᱟ ᱞᱟᱹᱭ ᱠᱮᱫᱟ᱾ ᱵᱟᱹᱵᱩ, ᱟᱢᱟᱜ ᱧᱩᱛᱩᱢ ᱫᱚ ᱪᱮᱫ ᱞᱮᱠᱟ? ᱤᱧᱟᱹᱜ ᱧᱩᱛᱩᱢ ᱫᱚ ᱨᱚᱦᱤᱢᱚᱞ ᱦᱟᱸᱥᱫᱟ᱾ ᱤᱧ ᱫᱚ ᱟᱹᱛᱩ ᱫᱚ ᱪᱮᱫ ᱟᱹᱛᱩ? ᱞᱟᱹᱣᱲᱤᱯᱟᱲᱟ ᱟᱹᱛᱩ ᱠᱟᱱᱟ᱾ ᱟᱢ ᱫᱚ ᱪᱮᱫ ᱠᱷᱮᱞᱟᱢ ᱪᱟᱞᱟᱣ ᱞᱮᱱᱟ ᱚᱠᱟᱨᱮ? ᱤᱧ ᱠᱚᱢᱞᱟᱭᱤᱱ ᱠᱷᱮᱞᱟᱧ ᱪᱟᱞᱟᱣ ᱞᱮᱱᱟ ᱩᱫᱟᱞᱜᱩᱲᱤ ᱨᱮ᱾ ᱯᱨᱟᱭᱤᱡᱽ ᱟᱨ ᱥᱟᱨᱴᱤᱯᱷᱤᱠᱮᱴ ᱤᱧ ᱟᱹᱜᱩ ᱟᱠᱟᱫᱼᱟ᱾ ᱟᱨ ᱱᱤᱭᱟᱹ ᱥᱟᱶᱛᱮ ᱟᱨᱦᱚᱸᱧ ᱧᱮᱞ ᱦᱚᱪᱚ ᱯᱮᱭᱟ, ᱟᱨ ᱢᱤᱫ ᱜᱤᱫᱽᱨᱟᱹ ᱢᱮᱱᱟᱭᱟ, ᱱᱩᱭ ᱯᱟᱨᱠᱚᱢ ᱨᱮ ᱫᱩᱲᱩᱵ ᱠᱟᱱᱟ, ᱢᱮᱱᱠᱷᱟᱱ ᱱᱩᱭ ᱫᱚ ᱪᱮᱫ ᱚᱵᱚᱥᱛᱟ ᱦᱩᱭᱮᱱ ᱛᱟᱭᱟ? ᱱᱩᱭ ᱦᱚᱸ ᱚᱸᱰᱮ ᱠᱷᱮᱞᱳᱰ ᱮ ᱪᱟᱞᱟᱣ ᱞᱮᱱᱟ, ᱢᱮᱱᱠᱷᱟᱱ ᱪᱮᱫ ᱡᱤᱛᱠᱟᱹᱨ ᱞᱮᱱᱟᱭ ᱥᱮ ᱵᱟᱭ ᱡᱤᱛᱠᱟᱹᱨ ᱞᱮᱱᱟ ᱥᱮ ᱠᱷᱮᱞᱳᱰ ᱨᱮ ᱪᱮᱫ ᱞᱮᱠᱟᱭ ᱦᱟᱨᱟᱣ ᱮᱱᱟ ᱥᱮ ᱪᱮᱫ ᱮ ᱢᱮᱱ ᱠᱮᱭᱟ ᱱᱩᱭ? ᱠᱷᱮᱞᱟ ᱨᱮ ᱤᱧ ᱫᱚ ᱠᱷᱮᱞᱟ ᱞᱟᱹᱜᱤᱫ ᱤᱧ ᱵᱚᱞᱚᱭᱮᱱᱟ, ᱠᱷᱮᱞᱟ ᱞᱟᱹᱜᱤᱫ ᱯᱮᱱᱰᱮᱞ ᱞᱟᱛᱟᱨ ᱨᱮ ᱠᱷᱮᱞᱟ ᱠᱮᱫᱟ, ᱚᱸᱰᱮᱧ ᱵᱚᱞᱚᱭᱮᱱᱟ ᱟᱨ ᱠᱷᱮᱞᱟ ᱢᱮᱥᱟ ᱨᱮᱜᱮ ᱢᱚᱱᱮ ᱛᱷᱚᱲᱟ ᱫᱩᱠ ᱫᱩᱠ ᱤᱧ ᱟᱹᱭᱠᱟᱹᱣ ᱠᱮᱫ ᱛᱮ ᱠᱷᱮᱞᱟ ᱥᱚᱢᱚᱭ ᱜᱤᱧ ᱟᱜᱷᱟᱛ ᱮᱱᱟ ᱛᱤ ᱨᱮ᱾ ᱠᱷᱮᱞᱟᱭ ᱪᱟᱞᱟᱣ ᱞᱮᱱᱟ ᱫᱚᱨᱚᱝ ᱩᱫᱟᱞᱜᱩᱲᱤ, ᱟᱹᱰᱤ ᱨᱟᱹᱥᱠᱟᱹ ᱜᱤᱧ ᱠᱩᱞ ᱞᱮᱫᱮᱭᱟ᱾ ᱚᱲᱟᱜ ᱠᱚ ᱚᱠᱟᱴᱟᱜ ᱢᱚᱱᱮ ᱡᱚᱝ ᱛᱟᱦᱮᱸ ᱠᱟᱱ ᱛᱟᱭᱟ ᱩᱱᱤ ᱜᱤᱫᱽᱨᱟᱹ ᱡᱤᱛᱟᱹᱜᱼᱟ ᱢᱮᱱᱛᱮ, ᱟᱨ ᱡᱤᱛᱟᱹᱣ ᱮᱱᱟᱭ᱾ ᱟᱹᱰᱤ ᱨᱟᱹᱥᱠᱟᱹᱧ ᱟᱹᱭᱠᱟᱹᱣ ᱮᱫᱟ, ᱡᱟᱛᱮ ᱟᱨ ᱛᱟᱭᱚᱢ ᱫᱟᱨᱟᱢ ᱚᱠᱟ ᱠᱷᱮᱞᱟ ᱠᱚ ᱦᱩᱭᱩᱜ ᱠᱷᱟᱡ ᱤᱧ ᱠᱩᱞ ᱜᱚᱫ ᱠᱟᱭᱟ᱾ ᱢᱚᱡᱽ ᱜᱤᱧ ᱵᱩᱡᱷᱟᱹᱣ ᱠᱮᱫᱟ, ᱟᱨ ᱡᱮᱢᱚᱱ ᱡᱟᱛᱮ ᱡᱮᱢᱚᱱ ᱡᱚᱛᱚ ᱜᱤᱫᱽᱨᱟᱹ ᱜᱮ ᱡᱮᱢᱚᱱ ᱚᱱᱠᱟ ᱠᱚ ᱡᱤᱛᱟᱹᱣ ᱦᱤᱡᱩᱜ ᱟᱨ ᱡᱤᱛᱟᱹᱜ ᱡᱟᱹᱨᱩᱲ ᱛᱟᱠᱚᱣᱟ, ᱟᱨ ᱤᱧ ᱨᱮᱱ ᱜᱤᱫᱽᱨᱟᱹ ᱢᱚᱡᱽ ᱜᱮ ᱠᱷᱮᱞᱟ ᱠᱟᱛᱮ ᱡᱤᱛᱟᱹᱜ᱾ ᱱᱚᱣᱟ ᱠᱷᱮᱞᱟ ᱵᱟᱵᱚᱫ ᱨᱮ ᱱᱚᱝᱠᱟᱧ ᱢᱮᱱ ᱜᱚᱫ ᱠᱮᱭᱟ, ᱱᱚᱣᱟ ᱨᱟᱵᱚᱱᱜᱷᱟᱴ ᱨᱮᱱᱵᱳ ᱠᱞᱟᱵᱽ ᱞᱟᱛᱟᱨ ᱨᱮ ᱯᱨᱟᱭ ᱜᱮ ᱥᱚᱢᱚᱭ ᱚᱠᱛᱮ ᱨᱮ ᱠᱳᱪᱤᱝ ᱪᱟᱞᱟᱜ ᱠᱟᱱᱟ, ᱟᱨ ᱚᱱᱟ ᱥᱮᱫ ᱞᱮᱠᱟᱛᱮ ᱱᱚᱣᱟ ᱚᱠᱟᱴᱟᱜ ᱩᱫᱟᱞᱜᱩᱲᱤ ᱯᱨᱳᱜᱨᱟᱢ ᱦᱩᱭᱮᱱ, ᱱᱚᱣᱟ ᱫᱚ 26 ᱛᱟᱹᱨᱤᱠᱷ ᱜᱤᱫᱽᱨᱟᱹ ᱫᱚ ᱱᱚᱰᱮ ᱠᱷᱚᱡ ᱫᱚᱞᱮ ᱥᱟᱯᱲᱟᱣ ᱠᱮᱫ ᱠᱚᱣᱟᱞᱮ ᱟᱨ ᱨᱮᱞ ᱥᱴᱮᱥᱚᱱ ᱫᱷᱟᱹᱵᱤᱡ ᱞᱮ ᱤᱫᱤ ᱠᱮᱫ ᱠᱚᱣᱟ᱾ ᱡᱚᱠᱷᱚᱱ ᱞᱮ ᱤᱫᱤ ᱠᱮᱫ ᱠᱚ ᱚᱠᱛᱮ ᱨᱮ 15 ᱡᱚᱱ ᱟᱹᱫᱤᱵᱟᱹᱥᱤ ᱜᱤᱫᱽᱨᱟᱹ ᱫᱚᱠᱚ ᱛᱟᱦᱮᱸ ᱠᱟᱱᱟ, ᱟᱨ ᱱᱩᱠᱩ ᱫᱚ ᱢᱚᱡᱽ ᱞᱮᱠᱟ ᱛᱮᱜᱮ᱾ ᱟᱹᱰᱤ ᱨᱟᱹᱥᱠᱟᱹᱧ ᱵᱩᱡᱷᱟᱹᱣ ᱠᱮᱫᱟ, ᱱᱩᱭ ᱜᱤᱫᱽᱨᱟᱹᱭ ᱪᱟᱞᱟᱣ ᱞᱮᱱᱟ ᱥᱮ ᱟᱞᱮ ᱴᱷᱮᱡ ᱠᱷᱚᱡ, ᱟᱹᱞᱤᱧ ᱴᱷᱮᱡ ᱠᱷᱚᱡ ᱨᱟᱹᱥᱠᱟᱹ ᱛᱮᱞᱤᱧ ᱨᱟᱜ ᱠᱮᱫᱮᱭᱟ ᱟᱨ ᱨᱟᱹᱥᱠᱟᱹ ᱛᱮᱜᱮᱧ ᱪᱟᱞᱟᱣ ᱮᱱᱟ᱾ ᱠᱷᱮᱞᱟ ᱨᱮ ᱫᱷᱩᱞᱟ ᱨᱮ ᱦᱟᱸᱰᱮ᱾ ᱟᱨ ᱠᱟᱛᱷᱟ ᱠᱟᱱ ᱜᱮᱭᱟ, ᱛᱮᱦᱮᱧ ᱥᱟᱱᱟᱢ ᱜᱮᱠᱚ ᱞᱟᱹᱭᱫᱟ, ᱟᱹᱰᱤ ᱨᱟᱹᱥᱠᱟᱹ ᱠᱚ ᱵᱩᱡᱷᱟᱹᱣ ᱠᱮᱫᱟ᱾ ᱪᱮᱫᱟᱜ ᱮᱱᱛᱮ ᱱᱚᱝᱠᱟ ᱜᱮ ᱵᱟᱹᱭ ᱵᱟᱹᱭ ᱛᱮ, ᱵᱟᱹᱭ ᱵᱟᱹᱭ ᱛᱮ ᱠᱷᱮᱞᱳᱰ ᱠᱷᱮᱞᱳᱰ ᱛᱮ ᱦᱟᱨᱟ ᱨᱟᱠᱟᱵᱚᱜ ᱡᱟᱹᱨᱩᱲᱟ᱾ ᱟᱨ ᱚᱱᱠᱟ ᱞᱮᱠᱟᱛᱮ ᱪᱟᱢᱯᱤᱭᱟᱱᱥᱤᱯ ᱵᱮᱱᱟᱣ ᱠᱟᱛᱮ ᱦᱚᱸ ᱱᱩᱠᱩ ᱢᱤᱫ ᱜᱚᱴᱮᱡ ᱪᱟᱹᱠᱨᱤ ᱨᱮ ᱚᱱᱠᱟᱱᱟᱜ ᱟᱹᱛ ᱚᱯᱥᱚᱨ ᱠᱚ ᱧᱟᱢ ᱤᱫᱤᱭᱟ ᱢᱮᱱᱛᱮ ᱱᱩᱠᱩ ᱟᱥ ᱠᱚ᱾ ᱥᱩᱨᱡᱚ ᱥᱤᱝ ᱵᱮᱥᱨᱟ ᱛᱮᱦᱮᱧ ᱮ ᱪᱟᱞᱟᱣ ᱟᱠᱟᱱᱟ ᱠᱳᱞᱠᱟᱛᱟ ᱨᱮᱱᱟᱜ ᱜᱟᱲ ᱵᱟᱡᱟᱨ ᱨᱮ᱾ ᱚᱸᱰᱮ ᱞᱟᱹᱭ ᱥᱚᱫᱚᱨ ᱠᱮᱫᱟᱭ, ᱫᱟᱨᱟᱭ ᱠᱟᱱ 20 ᱯᱷᱮᱵᱽᱨᱩᱣᱟᱨᱤ 2022 ᱦᱤᱞᱳᱜ ᱠᱳᱞᱠᱟᱛᱟ ᱨᱮᱱᱟᱜ ᱨᱚᱵᱤᱱᱫᱨᱚ ᱵᱷᱚᱵᱚᱱ ᱨᱮ ᱟᱹᱫᱤᱵᱟᱹᱥᱤ ᱠᱚᱣᱟᱜ ᱩᱛᱱᱟᱹᱣ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ 700, 700 ᱜᱟᱱᱤ ᱠᱚᱢᱩᱱᱤᱴᱤ ᱱᱚᱰᱮ ᱠᱚ ᱯᱨᱚᱛᱤᱱᱤᱫᱷᱤ ᱠᱚ ᱦᱤᱡᱩᱜᱼᱟ, ᱡᱟᱦᱟᱸ ᱜᱮ ᱡᱟᱹᱛᱤᱭᱟᱹᱨᱤ ᱢᱮᱱᱟᱜ ᱟᱠᱟᱫ ᱠᱚᱣᱟ ᱥᱟᱶᱛᱟ ᱠᱚ᱾ ᱱᱚᱣᱟ ᱠᱳᱞᱠᱟᱛᱟ ᱨᱚᱵᱤᱱᱫᱨᱚ ᱥᱚᱫᱚᱱ ᱨᱮ ᱟᱜᱟᱢᱤ 20 ᱯᱷᱮᱵᱽᱨᱩᱣᱟᱨᱤ 2022 ᱨᱮ ᱱᱚᱰᱮ ᱢᱮᱱᱟᱜ ᱟᱠᱟᱫ ᱠᱚᱣᱟ ᱟᱹᱫᱤᱵᱟᱹᱥᱤ MLA ᱠᱚ ᱨᱤᱡᱟᱨᱵᱷ ᱥᱤᱴ ᱠᱷᱚᱱ ᱠᱚ ᱡᱤᱛᱠᱟᱹᱨ ᱟᱠᱟᱱ ᱢᱳᱨ ᱫᱮᱱ 400, ᱟᱨ ᱢᱮᱱᱟᱜ ᱠᱚᱣᱟ MP 47, ᱟᱨ ᱢᱮᱱᱟᱜ ᱠᱚᱣᱟ ᱡᱟᱹᱛᱤᱭᱟᱹᱨᱤ ᱠᱚ, ᱩᱱᱠᱩ 700 ᱜᱟᱱ ᱢᱮᱱᱟᱜ ᱠᱚᱣᱟ᱾ ᱱᱩᱠᱩ ᱛᱟᱢᱟᱢ ᱱᱚᱰᱮ 1500 ᱯᱨᱚᱛᱤᱱᱤᱫᱷᱤ ᱠᱚ ᱦᱤᱡᱩᱜᱼᱟ᱾ ᱟᱨ ᱡᱚᱛᱚ ᱦᱚᱲᱟᱜ ᱠᱟᱞᱪᱟᱨ, ᱮᱱᱮᱡ ᱥᱮᱨᱮᱧ, ᱨᱚᱲ ᱨᱚᱯᱚᱲ ᱱᱚᱰᱮ ᱢᱤᱫᱴᱮᱡ ᱦᱩᱭᱩᱜᱼᱟ᱾ ᱟᱨ ᱟᱜᱟᱢ ᱫᱤᱱ ᱡᱟᱦᱟᱸ 20 ᱯᱷᱮᱵᱽᱨᱩᱣᱟᱨᱤ 2022 ᱠᱟᱱᱟ, ᱱᱚᱣᱟ ᱫᱚ ᱦᱩᱭᱩᱜ ᱠᱟᱱᱟ ᱱᱚᱣᱟ ᱨᱟᱥᱴᱨᱚ ᱥᱚᱝᱜᱷᱚ, ᱥᱚᱝᱭᱩᱠᱛᱚ ᱨᱟᱥᱴᱨᱚ ᱥᱚᱝᱜᱷᱚ, ᱤᱭᱩᱱᱟᱭᱴᱮᱰ ᱱᱮᱥᱚᱱ ᱟᱢᱮᱨᱤᱠᱟ ᱱᱩᱭ ᱰᱤᱠᱞᱮᱭᱟᱨ ᱞᱮᱫᱟᱭ ᱵᱟᱝᱢᱟ 20 ᱯᱷᱮᱵᱽᱨᱩᱣᱟᱨᱤ ᱫᱚ ᱱᱚᱣᱟ ᱫᱤᱱ ᱨᱮᱜᱮ ᱵᱨᱤᱴᱮᱱ ᱨᱮᱱ ᱯᱨᱚᱫᱷᱟᱱ ᱢᱚᱱᱛᱨᱤ ᱮᱞᱟᱱ ᱞᱮᱫᱟᱭ ᱡᱮ ᱵᱷᱟᱨᱚᱛ ᱫᱤᱥᱚᱢ ᱫᱚ ᱯᱷᱩᱨᱜᱟᱹᱞ ᱠᱟᱠᱚ ᱯᱮ᱾ ᱚᱱᱟ ᱫᱚ ᱛᱟᱦᱮᱸ ᱠᱟᱱᱟ 20 ᱯᱷᱮᱵᱽᱨᱩᱣᱟᱨᱤ, ᱟᱨ 20 ᱯᱷᱮᱵᱽᱨᱩᱣᱟᱨᱤ ᱜᱮ ᱵᱤᱥᱥᱚ ᱥᱟᱢᱟᱡᱤᱠ ᱱᱮᱭᱟᱭ, ᱣᱟᱨᱞᱰ ᱥᱳᱥᱟᱞ ᱡᱟᱥᱴᱤᱥ ᱰᱮ ᱠᱟᱱᱟ᱾ ᱚᱱᱟ ᱫᱤᱱ ᱜᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱡᱩᱢᱤᱫᱚᱜ ᱯᱮ, ᱢᱤᱫᱚᱜ ᱯᱮ, ᱵᱷᱟᱨᱚᱛ ᱠᱮ ᱟᱹᱫᱤᱵᱟᱹᱥᱤ ᱮᱠ ᱦᱳ᱾ ᱱᱚᱣᱟ ᱢᱮᱱ ᱠᱟᱛᱮ ᱜᱮ ᱱᱚᱣᱟ ᱵᱚᱱ ᱴᱷᱟᱹᱣᱠᱟᱹ ᱟᱠᱟᱫᱼᱟ᱾ ᱟᱜᱟᱢ ᱫᱤᱱ ᱨᱮᱵᱚᱱ ᱧᱟᱯᱟᱢ ᱠᱟᱱᱟ᱾ ᱱᱮᱠᱥᱴ ᱢᱤᱴᱤᱝ ᱢᱮᱱᱟᱜᱼᱟ 14 ᱰᱤᱥᱮᱢᱵᱚᱨ, ᱟᱨ ᱱᱚᱣᱟ ᱵᱚᱱ ᱴᱷᱟᱹᱣᱠᱟᱹ ᱴᱷᱤᱠᱟ ᱡᱮ ᱚᱠᱚᱭ ᱠᱚ ᱪᱮᱫ ᱞᱮᱠᱟᱛᱮ ᱱᱚᱣᱟ ᱵᱚᱱ ᱠᱟᱹᱢᱤ ᱦᱚᱨᱟ ᱵᱚᱱ ᱡᱤᱛᱠᱟᱹᱨ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮ ᱢᱮᱱᱟᱜ ᱟᱠᱟᱫ ᱩᱯᱮᱱᱫᱨᱚᱱᱟᱛᱷ ᱠᱚᱞᱮᱡᱽ ᱨᱮ ᱢᱳᱴ 31 ᱜᱚᱴᱟᱝ ᱥᱟᱱᱛᱟᱲᱤ ᱯᱟᱹᱴᱷᱩᱣᱟᱹ ᱢᱮᱱᱟᱜ ᱟᱠᱟᱫ ᱠᱚᱣᱟ᱾ ᱟᱨ ᱩᱱᱠᱩᱣᱟᱜ ᱟᱥ ᱩᱱᱠᱩ ᱡᱟᱛᱮ ᱞᱚᱜᱚᱱ ᱠᱷᱚᱱ ᱞᱚᱜᱚᱱ ᱚᱱᱟ ᱠᱚᱞᱮᱡᱽ ᱨᱮ ᱥᱟᱱᱛᱟᱲᱤ ᱛᱮ ᱚᱱᱟᱨᱥ ᱥᱟᱶᱛᱮ ᱯᱟᱥ ᱠᱳᱨᱥ ᱛᱮᱠᱚ ᱵᱷᱚᱨᱛᱤ ᱫᱟᱲᱮᱭᱟᱜ ᱢᱟ᱾ ᱟᱨ ᱚᱱᱟ ᱠᱷᱟᱹᱛᱤᱨ ᱜᱮ ᱩᱱᱠᱩ ᱵᱤᱨᱫᱟᱹᱜᱟᱲ ᱨᱮ ᱛᱮᱦᱮᱧ ᱫᱟᱹᱵᱤ ᱥᱟᱠᱟᱢ ᱠᱚ ᱮᱢ ᱠᱮᱫᱟ᱾ UN college ᱨᱮ ᱢᱤᱫᱴᱤᱡ MIL elective ᱢᱮᱱᱟᱜᱼᱟ ᱮᱱᱛᱮ ᱚᱠᱚᱭ ᱦᱚᱸ ᱵᱟᱠᱚ ᱵᱟᱲᱟᱭ ᱞᱮᱫᱼᱟ ᱜᱤᱫᱽᱨᱟᱹ ᱠᱚᱫᱚ᱾ ᱟᱫᱚ ᱱᱚᱜᱼᱚ ᱱᱚᱝᱠᱟ ᱜᱮ ᱢᱟᱲᱟᱝ ᱠᱚᱨᱮ ᱠᱚ ᱦᱮᱡ ᱞᱮᱱ ᱢᱤᱫᱴᱤᱡ PG student ᱟᱞᱮ ᱥᱟᱞᱟᱜ ᱮ ᱜᱟᱞᱢᱟᱨᱟᱣ ᱠᱮᱜᱼᱟ ᱡᱮ ᱚᱸᱰᱮ ᱱᱚᱝᱠᱟ ᱢᱮᱱᱟᱜ ᱫᱚ, ᱮᱢᱟᱭᱤᱞ ᱠᱚ ᱢᱮᱱᱟᱜᱼᱟ ᱢᱮᱱᱛᱮ ᱯᱮ ᱵᱟᱲᱟᱭᱟ ᱥᱮ ᱵᱟᱝ? ᱟᱫᱚ ᱟᱞᱮ ᱜᱮᱞᱮ ᱞᱟᱹᱭᱮᱜᱼᱟ, ᱟᱞᱮ ᱵᱟᱞᱮ ᱵᱟᱲᱟᱭ ᱟᱠᱟᱫᱼᱟ᱾ ᱟᱫᱚ ᱟᱞᱮ ᱡᱮᱦᱮᱛᱩ ᱥᱟᱨ ᱠᱚ ᱞᱟᱹᱭᱮᱜᱼᱟ ᱠᱚ, ᱮᱢᱟᱭᱤᱞ ᱫᱚ ᱪᱮᱫᱟᱜ ᱯᱮ ᱫᱚᱦᱚᱭᱟ ᱥᱟᱱᱛᱟᱲᱤ ᱛᱮᱫᱚ? ᱟᱯᱮ ᱳᱰᱤᱭᱟ ᱢᱮᱱᱟᱜᱼᱟ, ᱳᱰᱤᱭᱟ ᱯᱮ ᱫᱚᱦᱚᱭᱟ᱾ ᱟᱨ ᱠᱚ ᱞᱟᱹᱭᱮᱜᱼᱟ, ᱠᱚᱥᱪᱟᱱ ᱵᱟᱝ ᱜᱮ ᱦᱤᱡᱩᱜ ᱠᱟᱱᱟ ᱥᱟᱱᱛᱟᱲᱤ ᱛᱮ, ᱟᱯᱮ ᱳᱰᱤᱭᱟ ᱫᱚᱦᱚᱭ ᱯᱮ, ᱪᱮᱫ ᱦᱚᱸ ᱚᱥᱩᱵᱤᱫᱷᱟ ᱪᱮᱫ ᱦᱚᱸ ᱵᱟᱝ᱾ ᱯᱷᱳᱵᱚᱨᱥ ᱤᱱᱰᱤᱭᱟ ᱰᱟᱵᱞᱩ ᱯᱟᱣᱟᱨ 2021 ᱛᱟᱹᱞᱠᱟᱹ ᱨᱮ ᱩᱲᱤᱥᱥᱟ ᱨᱮᱱ ᱢᱤᱫᱴᱟᱝ ᱟᱹᱫᱤᱵᱟᱹᱥᱤ ᱛᱤᱨᱞᱟᱹ ᱦᱟᱜ ᱧᱩᱛᱩᱢ ᱨᱟᱠᱟᱵ ᱟᱠᱟᱱ ᱛᱟᱭᱟ ᱥᱚᱢᱟᱡᱽ ᱨᱮ ᱱᱟᱯᱟᱭ ᱠᱟᱹᱢᱤ ᱞᱟᱹᱜᱤᱫ ᱛᱮ᱾ ᱩᱱᱤ ᱛᱤᱨᱞᱟᱹ ᱦᱟᱜ ᱧᱩᱛᱩᱢ ᱫᱚ ᱢᱟᱴᱤᱞᱰᱟ ᱠᱩᱞᱞᱩ᱾ ᱩᱢᱮᱨ ᱛᱟᱭ ᱫᱚ 45 ᱥᱮᱨᱢᱟ᱾ ᱩᱱᱤ ᱫᱚ ᱟᱥᱟ ᱠᱟᱹᱢᱤᱭᱟᱹᱨ ᱠᱟᱱᱟᱭ᱾ ᱯᱷᱳᱵᱚᱨᱥ ᱤᱱᱰᱤᱭᱟ ᱞᱟᱹᱭ ᱟᱠᱟᱫᱟᱭ ᱡᱮ ᱢᱟᱴᱤᱞᱰᱟ ᱠᱩᱞᱞᱩ ᱫᱚ ᱡᱟᱦᱟᱸᱭ ᱫᱚ ᱪᱟᱸᱫᱚ ᱨᱮ 4500 ᱴᱟᱠᱟᱭ ᱤᱱᱠᱟᱢᱟ᱾ ᱩᱱᱤᱭᱟᱜ ᱚᱲᱟᱜ ᱫᱚ ᱛᱟᱭ ᱩᱲᱤᱥᱥᱟ ᱯᱚᱱᱚᱛ ᱨᱮᱱᱟᱜ ᱥᱩᱱᱫᱚᱨᱜᱚᱲ ᱡᱮᱞᱟ ᱵᱚᱲᱚᱜᱟᱸᱣ ᱛᱚᱦᱥᱤᱞ ᱨᱮᱱᱟᱜ ᱜᱳᱲᱜᱟᱫ ᱵᱟᱦᱟᱞ ᱟᱹᱛᱩ ᱨᱮ᱾ ᱩᱱᱤ ᱫᱚ ᱯᱚᱞᱚᱢᱮᱱ 15 ᱥᱮᱨᱢᱟ ᱠᱷᱚᱱ ᱥᱟᱶᱛᱟ ᱥᱩᱥᱟᱹᱨᱤᱭᱟᱹ ᱞᱮᱠᱟᱛᱮᱭ ᱠᱟᱹᱢᱤ ᱟᱹᱜᱩᱭᱮᱫᱟ ᱟᱨ ᱱᱤᱛ ᱫᱷᱟᱹᱵᱤᱡ ᱛᱮ ᱟᱹᱰᱤ ᱟᱭᱢᱟ ᱦᱚᱲᱟᱜ ᱥᱮᱵᱟ ᱡᱚᱛᱚᱱ ᱞᱟᱹᱜᱤᱫ ᱩᱱᱤ ᱟᱡᱟᱜ ᱡᱤᱭᱚᱱᱮ ᱠᱷᱟᱸᱰᱟᱣ ᱟᱹᱜᱩ ᱟᱠᱟᱫᱟ᱾ ᱢᱟᱴᱤᱞᱰᱟ ᱠᱩᱞᱞᱩ ᱫᱚ ᱠᱳᱵᱷᱤᱰ-19 ᱚᱠᱛᱚ ᱨᱮᱦᱚᱸ ᱫᱤᱱ ᱜᱮ ᱢᱚᱜᱮ ᱠᱷᱚᱱ ᱛᱩᱜᱮ ᱜᱚᱴᱟᱝ ᱚᱲᱟᱜ ᱚᱲᱟᱜ ᱪᱟᱞᱟᱣ ᱠᱟᱛᱮ ᱦᱚᱲ ᱠᱚᱭ ᱥᱚᱱᱛᱚᱨᱮᱫ ᱠᱚ ᱛᱟᱦᱮᱱᱟ ᱠᱳᱵᱷᱤᱰ-19 ᱵᱟᱨᱮᱛᱮ ᱟᱨ ᱴᱤᱠᱟ ᱦᱟᱛᱟᱣ ᱞᱟᱹᱜᱤᱫ ᱦᱚᱸᱭ ᱢᱮᱛᱟ ᱟᱠᱚ ᱠᱟᱱ ᱛᱟᱦᱮᱱᱟ᱾ ᱯᱷᱳᱵᱚᱨᱥ ᱤᱱᱰᱤᱭᱟ ᱰᱟᱵᱞᱩ ᱯᱟᱣᱟᱨ 2021 ᱛᱟᱹᱞᱠᱟᱹ ᱨᱮ ᱢᱳᱴ 21 ᱜᱚᱴᱟᱝ ᱛᱤᱨᱞᱟᱹ ᱦᱟᱜ ᱧᱩᱛᱩᱢ ᱢᱮᱱᱟᱜ ᱟᱠᱟᱫᱟ, ᱡᱟᱦᱟᱸᱭ ᱠᱚᱫᱚ ᱥᱟᱱᱟᱢ ᱞᱮᱠᱟᱱ ᱮᱴᱠᱮᱴᱚᱬᱮ ᱡᱟᱸᱜᱮ ᱫᱟᱨᱟᱢ ᱠᱟᱛᱮ ᱥᱚᱢᱟᱡᱽ ᱞᱟᱹᱜᱤᱫ ᱱᱟᱯᱟᱭ ᱠᱚ ᱠᱟᱹᱢᱤ ᱟᱠᱟᱫᱟ᱾ ᱢᱟᱴᱤᱞᱰᱟ ᱠᱩᱞᱞᱩ ᱵᱮᱜᱚᱨ ᱦᱚᱸ ᱱᱚᱣᱟ ᱛᱟᱹᱞᱠᱟᱹ ᱨᱮ ᱧᱩᱛᱩᱢ ᱢᱮᱱᱟᱜ ᱛᱟᱭᱟ ᱥᱴᱮᱴ ᱵᱮᱝᱠ ᱚᱯᱷ ᱤᱱᱰᱤᱭᱟ ᱨᱮᱱ ᱢᱟᱨᱮ ᱪᱮᱭᱟᱨᱯᱟᱨᱥᱚᱱ ᱚᱨᱩᱱᱫᱷᱚᱛᱤ ᱵᱷᱚᱴᱴᱟᱪᱟᱨᱡᱚ᱾ ᱱᱚᱣᱟ ᱛᱟᱹᱞᱠᱟᱹ ᱨᱮ 21 ᱜᱚᱴᱟᱝ ᱛᱤᱨᱞᱟᱹ ᱦᱟᱜ ᱧᱩᱛᱩᱢ ᱢᱮᱱᱟᱜ ᱟᱠᱟᱫᱟ ᱥᱚᱢᱟᱡᱽ ᱨᱮ ᱱᱟᱯᱟᱭ ᱠᱟᱹᱢᱤ ᱞᱟᱹᱜᱤᱫ ᱛᱮ᱾ ᱢᱟᱴᱤᱞᱰᱟ ᱠᱩᱞᱞᱩ ᱦᱟᱜ ᱞᱟᱹᱭ, ᱩᱱᱤ ᱧᱮᱞ ᱟᱠᱟᱫᱟᱭ ᱡᱮ ᱟᱹᱛᱩ ᱦᱚᱲ ᱠᱚ ᱨᱳᱜᱽ ᱟᱡᱟᱨ ᱨᱮ ᱯᱟᱲᱟᱣ ᱞᱮᱱᱠᱷᱟᱱ ᱩᱱᱠᱩ ᱫᱚ ᱚᱡᱷᱟ ᱴᱷᱮᱱ ᱠᱚ ᱥᱮᱱᱚᱜᱼᱟ, ᱰᱚᱠᱴᱚᱨ ᱴᱷᱮᱱ ᱫᱚ ᱵᱟᱝᱟ᱾ ᱟᱨ ᱚᱱᱟᱛᱮ ᱩᱱᱤ ᱫᱚ ᱱᱚᱣᱟ ᱵᱮᱜᱚᱨ ᱦᱚᱸ ᱦᱚᱲ ᱠᱚᱭ ᱥᱚᱱᱛᱚᱨ ᱟᱠᱟᱫ ᱠᱚᱣᱟ᱾ ᱟᱨ ᱱᱤᱛᱚᱜ ᱩᱱᱤ ᱚᱱᱟᱨᱮ ᱥᱟᱠᱥᱮᱥ ᱟᱠᱟᱱᱟ᱾ ᱱᱟᱦᱟᱜ ᱚᱱᱟ ᱟᱹᱛᱩ ᱴᱚᱞᱟ ᱠᱚᱨᱮᱱ ᱦᱚᱲ ᱠᱚ ᱰᱚᱠᱴᱚᱨ ᱴᱷᱮᱱ ᱠᱚ ᱪᱟᱞᱟᱜ ᱠᱟᱱᱟ᱾ ᱟᱨ ᱚᱱᱟ ᱥᱟᱶ ᱥᱟᱶᱛᱮ ᱢᱟᱴᱤᱞᱰᱟ ᱠᱩᱞᱞᱩ ᱯᱮᱨᱮᱡ ᱦᱚᱲᱢᱚ ᱛᱤᱨᱞᱟᱹ ᱠᱚᱦᱚᱸ ᱟᱹᱰᱤ ᱞᱮᱠᱟᱱᱟᱜ ᱛᱮ ᱜᱚᱲᱚ ᱥᱚᱯᱚᱦᱚᱫ ᱮ ᱮᱢᱟ ᱟᱠᱚᱣᱟ᱾ ᱟᱨ ᱚᱱᱟ ᱥᱟᱶᱛᱮ ᱩᱱᱤ ᱚᱲᱟᱜ ᱚᱲᱟᱜ ᱪᱟᱞᱟᱣ ᱠᱟᱛᱮ ᱫᱤᱱ ᱜᱮ ᱦᱚᱲ ᱠᱚᱣᱟᱜ ᱦᱚᱲᱢᱚ ᱵᱟᱵᱚᱫ ᱛᱮ ᱩᱱᱤ ᱠᱷᱳᱡᱽ ᱛᱚᱞᱟᱥ ᱮ ᱦᱟᱛᱟᱣᱟ᱾ ᱟᱨ ᱱᱚᱣᱟ ᱤᱫᱤ ᱠᱟᱛᱮ ᱱᱩᱭ ᱩᱱᱤ ᱱᱚᱣᱟ ᱦᱚᱸ ᱞᱟᱹᱭ ᱟᱠᱟᱫᱟᱭ ᱡᱮ ᱩᱱᱤ ᱫᱚ ᱟᱹᱛᱩ ᱴᱚᱞᱟ ᱠᱚᱨᱮ ᱟᱹᱰᱤ ᱦᱚᱲ ᱠᱚ ᱟᱹᱰᱤ ᱜᱟᱱ ᱢᱟᱹᱱ ᱠᱚ ᱮᱢᱟᱦᱟᱭ ᱜᱮᱭᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱜᱩᱨᱩᱵᱷᱟᱥᱟ ᱵᱷᱤᱥᱤᱰᱤᱥᱤ ᱞᱟᱛᱟᱨ ᱫᱚᱠᱠᱷᱤᱱ ᱱᱟᱜᱫᱟᱵᱟᱲᱤ ᱱᱮᱯᱟᱞᱯᱟᱲᱟ ᱟᱹᱛᱩ ᱨᱮ ᱢᱤᱫᱴᱟᱝ ᱮᱞᱯᱤ ᱥᱠᱩᱞ 1980 ᱥᱟᱹᱦᱤᱛ ᱨᱮ ᱵᱮᱱᱟᱣ ᱞᱮᱱ ᱛᱟᱦᱮᱱᱟ᱾ ᱢᱮᱱᱠᱷᱟᱱ ᱫᱩᱠ ᱨᱮᱱᱟᱜ ᱠᱟᱛᱷᱟ ᱠᱟᱱᱟ ᱡᱮ 40 ᱥᱮᱨᱢᱟ ᱠᱷᱚᱱ ᱦᱚᱸ ᱡᱟᱹᱥᱛᱤ ᱦᱩᱭᱮᱱ ᱨᱮᱦᱚᱸ ᱥᱚᱨᱠᱟᱨᱤ ᱞᱮᱠᱟᱛᱮ ᱵᱟᱝ ᱪᱟᱞᱟᱜ ᱠᱟᱱᱟ, ᱡᱟᱦᱟᱸᱛᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱟᱪᱮᱫ ᱢᱟᱪᱮᱛᱟᱹᱱᱤ ᱠᱚ ᱠᱚᱢ ᱠᱷᱟᱹᱛᱤᱨ ᱛᱮ ᱯᱟᱹᱴᱷᱩᱣᱟᱹ ᱠᱚ ᱱᱟᱯᱟᱭ ᱥᱟᱺᱦᱤᱡ ᱵᱟᱝ ᱠᱚ ᱥᱮᱪᱮᱫ ᱫᱟᱲᱮᱭᱟᱜ ᱠᱟᱱᱟ᱾ ᱚᱱᱟ ᱠᱷᱟᱹᱛᱤᱨ ᱟᱭᱢᱟ ᱥᱟᱺᱜᱤᱧ ᱛᱮ ᱯᱟᱹᱴᱷᱩᱣᱟᱹ ᱠᱚ ᱥᱮᱪᱮᱫᱚᱜ ᱞᱟᱹᱜᱤᱫ ᱪᱟᱞᱟᱜ ᱦᱩᱭᱩᱜ ᱠᱟᱱ ᱛᱟᱠᱚᱣᱟ᱾ ᱟᱹᱛᱩ ᱦᱚᱲᱟᱜ ᱢᱮᱱ, ᱩᱥᱟᱹᱨᱟ ᱥᱟᱺᱦᱤᱡ ᱥᱚᱨᱠᱟᱨᱤ ᱞᱮᱠᱟᱛᱮ ᱚᱱᱟ ᱤᱛᱩᱱ ᱟᱥᱲᱟ ᱟᱨᱦᱚᱸ ᱮᱛᱚᱦᱚᱵ ᱨᱩᱣᱟᱹᱲᱚᱜ ᱢᱟ᱾ ᱱᱚᱣᱟ ᱥᱠᱩᱞ ᱵᱟᱵᱚᱫ ᱨᱮ ᱱᱚᱰᱮ ᱥᱮᱛᱟᱜ ᱵᱮᱞᱟ ᱢᱤᱫᱴᱮᱡ ᱠᱞᱟᱥ ᱪᱟᱞᱟᱜ ᱠᱟᱱᱟ ᱮᱠᱟᱞ ᱵᱤᱫᱽᱫᱟᱞᱚᱭ ᱥᱮᱫ ᱠᱷᱚᱱ᱾ ᱤᱱᱟᱹ ᱨᱮ ᱢᱤᱫᱴᱮᱡ ᱵᱟᱭᱫᱚ ᱢᱮᱱᱟᱭᱟ, ᱩᱱᱤᱜᱮ ᱠᱞᱟᱥᱮᱫ ᱠᱚᱣᱟ᱾ ᱛᱚ 1 ᱜᱷᱚᱱᱴᱟ 2 ᱜᱷᱚᱱᱴᱟ ᱞᱮᱠᱟᱭ ᱠᱞᱟᱥᱮᱫ ᱠᱚᱣᱟ ᱟᱨ ᱪᱷᱩᱴᱤ ᱠᱟᱠᱚ ᱠᱟᱱᱟᱭ᱾ ᱟᱨ ᱱᱚᱰᱮ ᱱᱤᱭᱟᱹ ᱥᱮᱱᱴᱟᱨ ᱨᱮᱜᱮ ᱢᱤᱫᱴᱮᱡ ᱵᱷᱮᱱᱥᱟᱨ ᱥᱠᱩᱞ ᱢᱮᱱᱟᱜᱼᱟ ᱟᱨ ᱢᱤᱫᱴᱮᱡ ᱫᱚ ᱮᱡᱤᱮᱥ ᱠᱚ ᱢᱮᱛᱟᱜᱼᱟ᱾ ᱛᱚᱵᱮ ᱚᱱᱟ ᱱᱤᱭᱟᱹ ᱥᱠᱩᱞ ᱨᱮᱜᱮ? ᱦᱮᱸ, ᱱᱤᱭᱟᱹ ᱥᱠᱩᱞ ᱨᱮᱜᱮ᱾ ᱛᱚᱵᱮ ᱚᱱᱟ ᱵᱷᱮᱱᱥᱟᱨ ᱥᱠᱩᱞ ᱨᱮᱱ ᱦᱚᱸ ᱢᱟᱦᱟᱥᱚᱭ ᱟᱹᱰᱤ ᱫᱤᱱ ᱠᱷᱚᱡ ᱜᱮ ᱵᱟᱹᱠᱤᱱ ᱦᱤᱡᱩᱜ ᱠᱟᱱᱟ, ᱵᱟᱹᱠᱤᱱ ᱯᱟᱲᱦᱟᱣᱮᱫ ᱠᱚᱣᱟ᱾ ᱟᱨ ᱱᱩᱭ ᱮᱡᱤᱮᱥ ᱨᱮᱱ ᱦᱚᱸ ᱵᱟᱭ ᱯᱟᱲᱦᱟᱣᱮᱫ ᱠᱚᱣᱟ᱾ ᱱᱚᱣᱟ ᱞᱚᱠᱰᱟᱣᱩᱱ ᱠᱷᱚᱡ ᱞᱟᱦᱟ ᱞᱟᱦᱟ ᱴᱟᱠ ᱴᱩᱠ ᱴᱟᱠ ᱴᱩᱠ ᱪᱷᱟᱴᱵᱤᱴ ᱠᱞᱟᱥ ᱦᱩᱭᱩᱜ ᱠᱟᱱ ᱛᱟᱦᱮᱱᱟ, ᱢᱮᱱᱠᱷᱟᱱ ᱞᱚᱠᱰᱟᱣᱩᱱ ᱛᱟᱭᱚᱢ ᱫᱚ ᱛᱮᱦᱮᱧ ᱦᱟᱹᱵᱤᱡ ᱵᱟᱝ ᱦᱩᱭ ᱠᱟᱱᱟ᱾ ᱢᱟᱦᱟᱥᱚᱭ ᱞᱮ ᱢᱮᱛᱟᱣᱟᱭᱟ, ᱪᱮᱫᱟᱜ ᱠᱞᱟᱥ ᱵᱟᱢ ᱠᱞᱟᱥ ᱫᱟ ᱢᱮᱱᱛᱮ, ᱢᱮᱱᱠᱷᱟᱱ ᱩᱱᱤ ᱢᱮᱱᱫᱟ ᱚᱰᱟᱨ ᱵᱟᱹᱧ ᱧᱟᱢ ᱠᱟᱜᱼᱟ᱾ ᱱᱚᱜᱼᱚᱭ ᱤᱱᱟᱹᱜ ᱫᱤᱱ ᱠᱷᱚᱡ ᱦᱮᱱᱟᱜᱼᱟ, ᱦᱮᱱᱟᱜᱼᱟ᱾ ᱟᱞᱮ ᱦᱚᱸ ᱱᱤᱛᱚᱜ ᱤᱧ ᱵᱟᱨᱦᱮ ᱡᱟᱭᱜᱟ ᱨᱮ ᱦᱚᱲᱤᱧ ᱛᱟᱦᱮᱸ ᱠᱟᱱᱟ, ᱦᱮᱡ ᱛᱤᱭᱳᱜ ᱠᱤᱫᱟᱹᱧ ᱱᱚᱰᱮ᱾ ᱱᱚᱣᱟ ᱥᱠᱩᱞ ᱦᱚᱸ ᱵᱟᱹᱱᱩᱜᱼᱟ᱾ ᱟᱨ ᱱᱚᱣᱟ ᱜᱷᱟᱨᱚᱸᱡᱽ ᱨᱮ ᱧᱮᱞ, ᱱᱚᱣᱟ ᱴᱚᱞᱟ ᱨᱮᱧ ᱧᱮᱞ ᱵᱟᱲᱟ ᱠᱮᱫ ᱠᱚᱣᱟ, ᱤᱱᱟᱹᱜ ᱰᱷᱮᱨ ᱜᱤᱫᱽᱨᱟᱹ ᱥᱠᱩᱞ ᱜᱮ ᱵᱟᱹᱱᱩᱜ ᱛᱟᱠᱚᱣᱟ, ᱥᱮ ᱥᱠᱩᱞ ᱵᱟᱠᱚ ᱪᱟᱞᱟᱜ ᱠᱟᱱᱟ᱾ ᱠᱷᱟᱹᱞᱤ ᱠᱚ ᱵᱷᱚᱨᱛᱤᱭᱮᱫ ᱠᱚᱣᱟ ᱮᱴᱟᱜ ᱮᱴᱟᱜ ᱡᱟᱭᱜᱟ, ᱫᱚᱨᱜᱟᱣ ᱠᱚᱨᱮ ᱠᱚ ᱵᱷᱚᱨᱛᱤᱭᱮᱫ ᱠᱚᱣᱟ, ᱠᱤᱱᱛᱩ ᱟᱞᱮ ᱡᱤᱛᱯᱩᱨ ᱥᱠᱩᱞ ᱨᱮᱫᱚ ᱵᱟᱹᱱᱩᱜ ᱠᱚᱣᱟ ᱢᱤᱫᱴᱮᱡ ᱦᱚᱸ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾